ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ ᱠᱷᱚᱵᱚᱨ ᱫᱤᱱ ᱵᱷᱚᱨ ᱥᱟᱶᱛᱮ ᱞᱚᱫᱚᱢ ᱠᱷᱚᱵᱚᱨ ᱟᱠᱷᱲᱟ ᱨᱮ᱾ ᱧᱮᱞ ᱞᱮᱜᱮ ᱵᱚᱱ ᱛᱮᱦᱮᱧᱟᱜ ᱢᱟᱨᱟᱝ ᱢᱟᱨᱟᱝ ᱠᱷᱚᱵᱚᱨ ᱠᱚ᱾ ᱟᱨ ᱱᱤᱛ ᱦᱟᱹᱵᱤᱡ ᱛᱮ ᱡᱟᱦᱟᱸ ᱢᱟᱨᱟᱝ ᱠᱷᱚᱵᱚᱨ ᱢᱮᱱᱛᱮ ᱵᱟᱰᱟᱭ ᱧᱟᱢᱚᱜ ᱠᱟᱱᱟ, ᱢᱚᱦᱟᱨᱟᱥᱴᱨᱚ ᱨᱮᱱᱟᱜ ᱡᱟᱦᱟᱸᱭ ᱡᱳᱴ ᱥᱚᱨᱠᱟᱨ ᱠᱚ ᱛᱟᱦᱮᱸ ᱠᱟᱱᱟ, ᱱᱩᱠᱩ ᱡᱳᱴ ᱥᱚᱨᱠᱟᱨ ᱱᱟᱦᱟᱜ ᱨᱟᱹᱯᱩᱫᱚᱜ ᱦᱚᱨ ᱨᱮ ᱢᱮᱱᱟᱜ ᱟᱠᱟᱫᱟ᱾ ᱢᱮᱱᱫᱚ ᱵᱤᱡᱮᱯᱤᱭᱟᱜ ᱞᱳᱴᱟᱥ ᱚᱯᱟᱨᱮᱥᱚᱱ ᱡᱟᱦᱟᱸ ᱠᱟᱱᱟ, ᱚᱱᱟ ᱞᱳᱴᱟᱥ ᱚᱯᱟᱨᱮᱥᱚᱱ ᱜᱮ ᱵᱟᱝᱢᱟ ᱱᱚᱣᱟ ᱨᱮ ᱫᱟᱹᱭᱤ ᱠᱟᱱᱟᱭ ᱢᱮᱱᱛᱮ ᱟᱭᱢᱟ ᱦᱚᱲᱟᱜ ᱫᱟᱹᱵᱤ ᱠᱟᱱ ᱛᱟᱠᱚᱣᱟ᱾ ᱟᱨ ᱡᱟᱦᱟᱸ ᱠᱷᱟᱹᱛᱤᱨ ᱛᱮ ᱢᱟᱨᱟᱴᱷᱤ ᱥᱚᱨᱠᱟᱨ, ᱢᱮᱱᱫᱚ ᱢᱚᱦᱟᱨᱟᱥᱴᱨᱚ ᱨᱮ ᱥᱚᱨᱠᱟᱨ ᱵᱮᱱᱟᱣ ᱟᱠᱟᱱ ᱛᱟᱦᱮᱸᱫ, ᱟᱨ ᱩᱱᱠᱩ ᱥᱚᱨᱠᱟᱨᱟᱜ ᱡᱟᱦᱟᱸ ᱡᱳᱴ ᱛᱟᱦᱮᱸ ᱠᱟᱱᱟ, ᱢᱮᱱᱫᱚ ᱥᱤᱵᱥᱮᱱᱟ, ᱮᱱᱥᱤᱯᱤ, ᱠᱚᱝᱜᱨᱮᱥ, ᱱᱩᱠᱩ ᱟᱛᱮ ᱡᱳᱴ ᱡᱟᱦᱟᱸ ᱥᱚᱨᱠᱟᱨ ᱛᱟᱦᱮᱸ ᱠᱟᱱᱟ, ᱱᱚᱣᱟ ᱥᱚᱨᱠᱟᱨ ᱛᱤᱦᱤᱧ ᱨᱟᱹᱯᱩᱫᱚᱜ ᱠᱟᱱᱟ᱾ ᱢᱮᱱᱫᱚ ᱟᱭᱢᱟ ᱜᱟᱱ ᱠᱟᱹᱢᱤᱭᱟᱹ ᱠᱚ ᱟᱛᱮ ᱥᱤᱱᱫᱮ, ᱢᱮᱱᱫᱚ ᱮᱠᱱᱟᱛᱷ ᱥᱤᱱᱫᱮ, ᱩᱱᱤ ᱯᱷᱟᱨᱟᱨ ᱟᱠᱟᱱᱟᱭ᱾ ᱯᱷᱟᱨᱟᱨ ᱟᱠᱟᱱᱟᱭ᱾ ᱯᱳᱭᱞᱳ ᱨᱮ ᱩᱱᱤᱭᱟᱜ ᱠᱷᱚᱵᱚᱨ ᱵᱟᱲᱟᱭ ᱧᱟᱢ ᱟᱠᱟᱱ ᱛᱟᱦᱮᱸᱫ ᱡᱮ ᱵᱟᱝᱢᱟ ᱜᱩᱡᱽᱨᱟᱴ ᱛᱮ ᱥᱮᱴᱮᱨ ᱟᱠᱟᱱᱟᱭ᱾ ᱚᱱᱟ ᱛᱟᱭᱚᱢ ᱩᱱᱤᱭᱟᱜ ᱪᱤᱛᱟᱹᱨ ᱧᱮᱞ ᱧᱟᱢ ᱟᱠᱟᱱᱟ ᱡᱮ ᱟᱥᱟᱢ ᱨᱮ ᱥᱮᱴᱮᱨ ᱟᱠᱟᱱ ᱛᱟᱦᱮᱸᱫ, ᱟᱥᱟᱢ ᱨᱮᱱᱟᱜ ᱜᱩᱣᱟᱦᱟᱴᱤ ᱨᱮ᱾ ᱚᱸᱰᱮ ᱥᱟᱱᱟᱢ ᱞᱮᱠᱟᱱᱟᱜ ᱯᱨᱚᱴᱮᱠᱥᱚᱱ, ᱥᱟᱱᱟᱢ ᱞᱮᱠᱟᱱᱟᱜ ᱵᱚᱱᱫᱮᱡᱽ ᱵᱤᱡᱮᱯᱤ ᱥᱚᱨᱠᱟᱨ ᱯᱟᱦᱴᱟ ᱥᱮᱫ ᱠᱷᱚᱱᱟᱜ ᱠᱚ ᱧᱟᱢ ᱟᱠᱟᱫᱟ᱾ ᱟᱨ ᱱᱚᱣᱟ ᱠᱷᱟᱹᱛᱤᱨ ᱛᱮᱜᱮ ᱱᱤᱛ ᱠᱩᱠᱞᱤ ᱨᱟᱠᱟᱵ ᱠᱟᱱᱟ ᱟᱭᱢᱟ ᱠᱤᱪᱷᱩ᱾ ᱛᱟᱦᱞᱮ ᱢᱚᱦᱟᱨᱟᱥᱴᱨᱚ ᱨᱮᱱᱟᱜ ᱡᱟᱦᱟᱸ ᱡᱳᱴ ᱥᱚᱨᱠᱟᱨ ᱱᱤᱛᱚᱜ ᱨᱟᱹᱯᱩᱫᱚᱜ ᱦᱚᱨ ᱨᱮ ᱢᱮᱱᱟᱜ ᱟᱠᱟᱫᱟ, ᱥᱮ ᱱᱤᱛᱚᱜ ᱢᱚᱦᱟᱨᱟᱥᱴᱨᱚ ᱨᱮᱱᱟᱜ ᱥᱚᱨᱠᱟᱨ ᱪᱟᱵᱟᱜ ᱦᱚᱨ ᱨᱮ, ᱟᱨ ᱵᱤᱡᱮᱯᱤ ᱚᱸᱰᱮ ᱟᱭᱟᱜ ᱠᱷᱚᱢᱚᱛᱟᱭ ᱯᱨᱚᱛᱤᱥᱴᱷᱟᱭᱮᱫᱟ ᱱᱤᱝᱠᱟᱹᱱ ᱚᱠᱛᱚ ᱨᱮ᱾ ᱟᱨ ᱱᱚᱣᱟ ᱵᱟᱵᱚᱫ ᱛᱮ ᱱᱤᱱᱫᱟᱹᱣ ᱟᱠᱟᱫᱟ ᱠᱚ ᱟᱭᱢᱟ ᱦᱚᱲ ᱱᱚᱣᱟ ᱢᱚᱦᱟᱨᱟᱥᱴᱨᱚ ᱨᱮᱱᱟᱜ ᱡᱳᱴ ᱥᱚᱨᱠᱟᱨ ᱤᱫᱤ ᱠᱟᱛᱮᱫ ᱜᱮ᱾ ᱮᱱᱛᱮᱠᱷᱟᱱ ᱱᱤᱛ ᱦᱟᱹᱵᱤᱡ ᱛᱮ ᱟᱵᱚ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ, ᱢᱚᱦᱟᱨᱟᱥᱴᱨᱚ ᱨᱮᱱᱟᱜ ᱡᱟᱦᱟᱸ ᱛᱤᱱᱟᱹᱜ ᱜᱮ ᱚᱸᱰᱮ ᱡᱟᱦᱟᱸ ᱡᱳᱴ ᱥᱚᱨᱠᱟᱨᱮ ᱜᱚᱴᱷᱚᱱ ᱟᱠᱟᱫ ᱛᱟᱦᱮᱸᱫ, ᱩᱱᱤᱭᱟᱜ ᱡᱟᱦᱟᱸ ᱛᱤᱱᱟᱹᱜ ᱥᱤᱴ ᱛᱟᱦᱮᱸ ᱠᱟᱱᱟ, ᱚᱠᱟ ᱞᱮᱠᱟ ᱠᱟᱛᱮ ᱠᱚᱢ ᱟᱠᱟᱱᱟ, 55ᱴᱤ ᱠᱷᱚᱱ ᱱᱤᱛ ᱦᱟᱹᱵᱤᱡ ᱛᱮ 40ᱴᱤ, 40 ᱡᱚᱱ ᱡᱩᱫᱤ ᱠᱚ ᱢᱟᱭᱱᱟᱥᱚᱜᱼᱟ, ᱚᱸᱰᱮ ᱠᱷᱚᱱ ᱠᱚ ᱪᱷᱩᱰᱟᱹᱨᱚᱜᱼᱟ, ᱮᱸᱰᱮᱠᱷᱟᱱ 15 ᱡᱚᱱ᱾ ᱱᱤᱛ ᱡᱟᱦᱟᱸ ᱧᱮᱞ ᱧᱟᱢᱚᱜᱚᱜ ᱠᱟᱱᱟ, ᱡᱳᱴ ᱥᱚᱨᱠᱟᱨ ᱴᱷᱮᱱ 122 ᱜᱚᱴᱟᱝ ᱟᱨ ᱱᱟᱛᱮ ᱮᱱᱰᱤᱮ ᱴᱷᱮᱱ ᱢᱮᱱᱟᱜ ᱟᱠᱟᱫᱟ 165 ᱜᱚᱴᱟᱝ᱾ ᱮᱱᱛᱮᱠᱷᱟᱱ ᱡᱟᱦᱟᱸ ᱢᱮᱡᱤᱠ ᱯᱷᱤᱜᱟᱨ 145 ᱛᱟᱦᱮᱸ ᱠᱟᱱᱟ, ᱚᱱᱟ ᱯᱟᱨᱚᱢ ᱟᱠᱟᱱᱟ᱾ ᱟᱨ ᱦᱚᱸᱜᱼᱚᱭ ᱱᱚᱣᱟ ᱛᱤᱦᱤᱧ ᱨᱟᱯᱟᱪᱟᱜ ᱡᱟᱦᱟᱸ ᱪᱟᱞᱟᱜ ᱠᱟᱱᱟ ᱢᱚᱦᱟᱨᱟᱥᱴᱨᱚ ᱥᱚᱨᱠᱟᱨ ᱨᱮ, ᱢᱮᱱᱫᱚ ᱥᱤᱵᱥᱮᱱᱟ ᱥᱚᱨᱠᱟᱨ ᱥᱮ ᱥᱤᱵᱥᱮᱱᱟ ᱥᱟᱞᱟᱜ ᱡᱳᱴ ᱟᱠᱟᱱ ᱡᱟᱦᱟᱸᱭ ᱥᱚᱨᱠᱟᱨ ᱠᱚ ᱢᱮᱱᱟᱜ ᱟᱠᱟᱫ ᱠᱚᱣᱟ, ᱱᱩᱠᱩ ᱠᱚ ᱵᱟᱵᱚᱫ ᱛᱮ ᱡᱟᱦᱟᱸ ᱛᱤᱱᱟᱹᱜ ᱜᱮ ᱮᱯᱮᱨᱦᱮᱸᱰᱮᱡ ᱩᱱᱠᱩ ᱛᱟᱞᱟᱨᱮ ᱥᱤᱨᱡᱟᱹᱣ ᱟᱠᱟᱱᱟ, ᱱᱚᱣᱟ ᱫᱚ ᱟᱭᱢᱟ ᱫᱤᱱ ᱠᱷᱚᱱᱟᱜ ᱜᱮ, ᱵᱟᱝᱢᱟ ᱵᱟᱞ ᱴᱷᱟᱠᱨᱮᱭᱟᱜ ᱚᱠᱛᱚ ᱠᱷᱚᱱᱟᱜ ᱜᱮ ᱱᱚᱝᱠᱟᱱᱟᱜ ᱠᱟᱹᱢᱤᱦᱚᱨᱟ ᱫᱚ ᱮᱛᱚᱦᱚᱵ ᱟᱠᱟᱱ ᱛᱟᱦᱮᱸᱫ ᱥᱮ ᱥᱤᱵᱥᱮᱱᱟ ᱨᱟᱹᱯᱩᱫᱚᱜ ᱢᱤᱫᱴᱟᱝ ᱦᱚᱨ ᱨᱮᱭ ᱛᱟᱦᱮᱸ ᱟᱠᱟᱱ ᱛᱟᱦᱮᱸᱫ᱾ ᱱᱤᱛ ᱡᱩᱫᱤ ᱟᱵᱚ ᱵᱚᱱ ᱧᱮᱞᱟ ᱡᱮ ᱡᱟᱦᱟᱸᱭ ᱡᱟᱦᱟᱸ ᱛᱤᱱᱟᱹᱜ ᱜᱮ ᱵᱤᱫᱷᱟᱭᱚᱠ ᱥᱤᱵᱥᱮᱱᱟ ᱨᱮᱱ ᱠᱚ ᱥᱟᱦᱟᱣ ᱟᱠᱟᱱᱟ ᱥᱮ ᱮᱠᱱᱟᱛᱷ ᱥᱤᱱᱰᱮ ᱥᱟᱞᱟᱜ ᱠᱚ ᱥᱮᱱ ᱟᱠᱟᱱᱟ᱾ ᱱᱚᱣᱟ ᱵᱟᱵᱚᱫ ᱛᱮ ᱱᱟᱥᱮᱱᱟᱜ ᱱᱟᱜᱟᱢ ᱟᱵᱚ ᱡᱩᱫᱤ ᱵᱚᱱ ᱯᱟᱸᱡᱟᱭᱟ, ᱱᱟᱥᱮᱱᱟᱜ ᱵᱚᱱ ᱛᱩᱞᱟᱹ ᱡᱚᱠᱷᱟᱭᱟ, ᱢᱮᱱᱫᱚ ᱢᱟᱨᱟᱴᱷᱤ ᱢᱟᱹᱱᱢᱤᱭᱟᱜ ᱥᱟᱨᱛᱷᱚ ᱨᱮ ᱢᱟᱨᱟᱴᱷᱟ ᱢᱟᱹᱱᱢᱤ ᱠᱚ ᱞᱟᱹᱜᱤᱫ ᱛᱮ ᱫᱟᱹᱵᱤ ᱟᱨ ᱥᱟᱶ ᱥᱟᱶᱛᱮ ᱦᱤᱱᱫᱩᱛᱛᱚ ᱨᱮᱱᱟᱜ ᱥᱞᱳᱜᱟᱱ ᱮᱢ ᱠᱟᱛᱮ 1996 ᱥᱟᱞ ᱨᱮᱱᱟᱜ ᱱᱚᱵᱷᱮᱢᱵᱚᱨ ᱢᱟᱥ ᱨᱮ ᱥᱤᱵᱥᱮᱱᱟ ᱛᱤᱸᱜᱩ ᱟᱠᱟᱱ ᱛᱟᱦᱮᱸᱫ᱾ ᱵᱟᱞ ᱥᱟᱦᱮᱵᱽ ᱴᱷᱟᱠᱨᱮ ᱩᱱ ᱚᱠᱛᱚ ᱨᱮ ᱥᱤᱵᱥᱮᱱᱟᱭ ᱛᱮᱭᱟᱨ ᱟᱠᱟᱫ ᱛᱟᱦᱮᱸᱫ᱾ 5.5 ᱫᱚᱥᱚᱠ ᱠᱷᱚᱱ ᱫᱤᱱ ᱫᱤᱱ ᱛᱮ ᱱᱚᱣᱟ ᱫᱚᱞ ᱥᱮ ᱱᱚᱣᱟ ᱯᱟᱨᱴᱤ ᱠᱮᱴᱮᱡ ᱠᱷᱚᱱ ᱠᱮᱴᱮᱡ ᱤᱫᱤ ᱟᱠᱟᱱᱟ᱾ ᱟᱨ ᱚᱱᱟ ᱥᱟᱶ ᱥᱟᱶ ᱛᱮᱜᱮ ᱨᱟᱹᱯᱩᱫ ᱦᱚᱸ ᱮᱛᱚᱦᱚᱵ ᱟᱠᱟᱱᱟ᱾ ᱱᱚᱣᱟ ᱨᱮᱱᱟᱜ ᱥᱟᱹᱠᱠᱷᱤ ᱦᱚᱸ ᱢᱮᱱᱟᱜ ᱟᱠᱟᱫ ᱠᱚᱣᱟ ᱟᱭᱢᱟ ᱜᱟᱱ ᱦᱚᱲ᱾ ᱮᱱᱛᱮᱠᱷᱟᱱ ᱱᱚᱣᱟ ᱵᱟᱵᱚᱫ ᱛᱮ ᱟᱵᱚ ᱡᱩᱫᱤ ᱵᱚᱱ ᱧᱮᱞᱟ, ᱡᱮ ᱥᱤᱵᱥᱮᱱᱟᱣᱟᱜ ᱨᱟᱹᱯᱩᱫ ᱮᱛᱚᱦᱚᱵ ᱛᱤᱥ ᱠᱷᱚᱱ ᱠᱟᱱᱟ? ᱥᱤᱵᱥᱮᱱᱟ ᱡᱟᱦᱟᱸᱭ ᱯᱟᱨᱴᱤ, ᱱᱩᱠᱩᱣᱟᱜ ᱨᱟᱹᱯᱩᱫ ᱨᱮᱱᱟᱜ ᱮᱛᱚᱦᱚᱵ ᱟᱹᱰᱤ ᱥᱮᱫᱟᱭ ᱠᱷᱚᱱ ᱜᱮ, ᱢᱮᱱᱫᱚ ᱵᱟᱞ ᱥᱟᱦᱮᱵᱟᱜ ᱚᱠᱛᱚ ᱨᱮᱜᱮ, ᱩᱱᱤᱭᱟᱜ ᱡᱟᱢᱟᱱᱟ ᱨᱮᱜᱮ ᱱᱚᱣᱟ ᱨᱟᱹᱯᱩᱫ ᱮᱛᱚᱦᱚᱵ ᱟᱠᱟᱱ ᱛᱟᱦᱮᱸᱫ᱾ 2022 ᱥᱟᱹᱦᱤᱛ ᱨᱮ ᱵᱨᱤᱦᱚᱱᱢᱩᱢᱵᱟᱭ ᱯᱩᱨᱚ ᱵᱷᱳᱴ ᱨᱮᱱᱟᱜ ᱫᱟᱭᱤᱛᱛᱚ ᱦᱟᱛᱟᱣ ᱠᱟᱛᱮ ᱩᱫᱽᱫᱷᱚᱵ ᱴᱷᱟᱠᱨᱮ ᱨᱟᱡᱽᱱᱤᱛᱤ ᱨᱮᱱᱟᱜ ᱜᱟᱱᱟᱰᱤ ᱨᱮ ᱥᱮᱴᱮᱨ ᱟᱠᱟᱱ ᱛᱟᱦᱮᱸᱫ᱾ ᱨᱟᱡᱽᱱᱤᱛᱤ ᱨᱮᱱᱟᱜ ᱜᱟᱱᱟᱰᱤ ᱨᱮ ᱩᱱᱤ ᱦᱚᱸᱭ ᱵᱚᱞᱚᱭᱮᱱᱟᱭ᱾ ᱟᱨ ᱚᱱᱟ ᱛᱟᱭᱚᱢ ᱜᱮ ᱮᱛᱚᱦᱚᱵ ᱮᱱᱟ ᱨᱟᱹᱯᱩᱫ᱾ ᱢᱮᱱᱫᱚ ᱟᱹᱰᱤ ᱚᱠᱛᱚ ᱥᱩᱢᱟᱹᱭ ᱜᱮ ᱟᱭᱢᱟ ᱱᱮᱛᱟ ᱠᱚ, ᱟᱭᱢᱟ ᱟᱹᱜᱩᱣᱟᱹᱱ ᱠᱚ, ᱵᱤᱫᱷᱟᱭᱚᱠ ᱠᱚ, ᱩᱱᱠᱩ ᱠᱚ ᱵᱟᱹᱜᱤ ᱟᱠᱟᱫᱟ ᱥᱤᱵᱥᱮᱱᱟ ᱯᱟᱨᱴᱤ᱾ ᱱᱚᱝᱠᱟ ᱜᱮ ᱡᱩᱫᱤ ᱵᱚᱱ ᱧᱮᱞᱟ, ᱠᱷᱟᱹᱞᱤ ᱩᱱᱠᱩ ᱜᱩᱨᱩᱛᱛᱚᱯᱩᱨᱱᱚ ᱥᱮ ᱢᱟᱨᱟᱝ ᱟᱹᱜᱩᱣᱟᱹᱱ ᱠᱚᱫᱚ ᱵᱟᱝ, ᱱᱚᱰᱮ ᱨᱟᱡᱽᱱᱳᱭᱛᱤᱠ ᱢᱚᱛᱚ ᱵᱤᱨᱳᱫᱷ ᱨᱮᱱᱟᱜ ᱦᱚᱸ ᱢᱤᱫᱴᱟᱝ ᱢᱟᱨᱟᱝ ᱯᱨᱚᱵᱷᱟᱵᱽ ᱱᱚᱰᱮ ᱧᱮᱞ ᱧᱟᱢ ᱟᱠᱟᱱᱟ᱾ ᱡᱮ ᱦᱚᱸᱜᱼᱚᱭ ᱱᱚᱣᱟ ᱯᱨᱚᱵᱷᱟᱵᱽ ᱴᱷᱟᱠᱨᱮ ᱯᱚᱨᱤᱵᱟᱨ, ᱴᱷᱟᱠᱨᱮ ᱜᱷᱟᱨᱚᱸᱡᱽ ᱵᱷᱤᱛᱤᱨ ᱨᱮ ᱢᱮᱱᱟᱜ ᱟᱠᱟᱫᱟ᱾ ᱩᱫᱽᱫᱷᱚᱵ ᱥᱟᱶᱛᱮ ᱢᱚᱛᱚ ᱵᱤᱨᱳᱫᱷ ᱨᱮᱱᱟᱜ ᱟᱭᱢᱟ ᱞᱮᱠᱟᱱᱟᱜ ᱚᱠᱛᱚ ᱥᱮ ᱪᱤᱛᱟᱹᱨ ᱧᱮᱞ ᱧᱟᱢ ᱟᱠᱟᱱᱟ᱾ ᱢᱮᱱᱫᱚ ᱵᱟᱞᱟ ᱥᱟᱦᱮᱵᱽ ᱨᱮᱱ ᱵᱷᱟᱭᱯᱳ ᱡᱟᱦᱟᱸᱭ ᱠᱟᱱᱟᱭ ᱨᱟᱡᱽ, ᱩᱱᱤ ᱦᱚᱸ ᱱᱟᱣᱟ ᱫᱚᱞᱮ ᱵᱮᱱᱟᱣ ᱟᱠᱟᱫᱟᱭ᱾ ᱟᱨ ᱚᱱᱟ ᱥᱟᱶ ᱥᱟᱶᱛᱮ ᱩᱫᱽᱫᱷᱚᱵ ᱴᱷᱟᱠᱨᱮ ᱟᱹᱰᱤ ᱞᱟᱦᱟ ᱠᱷᱚᱱᱟᱜ ᱜᱮ ᱥᱤᱵᱥᱮᱱᱟ ᱯᱨᱚᱛᱤᱥᱴᱷᱟᱛᱟ ᱨᱮᱱ ᱡᱟᱦᱟᱸᱭ ᱨᱟᱡᱽᱱᱳᱭᱛᱤᱠ ᱪᱷᱟᱭᱟ ᱥᱚᱝᱜᱤ ᱞᱮᱠᱟᱛᱮ ᱛᱟᱦᱮᱸ ᱟᱠᱟᱱ ᱛᱟᱦᱮᱸᱫ ᱨᱟᱡᱽ, ᱢᱮᱱᱠᱷᱟᱱ ᱚᱱᱟ ᱛᱟᱭᱚᱢ ᱩᱱᱤ ᱚᱸᱰᱮ ᱠᱷᱚᱱᱟᱜ ᱚᱪᱚᱜ ᱟᱠᱟᱱᱟ᱾ ᱟᱨ ᱥᱤᱵᱥᱮᱱᱟ ᱨᱮᱱ ᱱᱩᱱᱟᱹᱜ ᱜᱟᱱ ᱟᱹᱜᱩᱣᱟᱹᱱ ᱱᱟᱦᱟᱜ, ᱢᱮᱱᱫᱚ ᱮᱠᱱᱟᱛᱷ ᱥᱤᱱᱰᱮ ᱥᱟᱶᱛᱮ ᱡᱚᱠᱷᱚᱱ ᱠᱚ ᱚᱪᱚᱜ ᱠᱟᱱᱟ, ᱫᱟᱹᱲ ᱠᱟᱱᱟ ᱠᱚ, ᱩᱱ ᱚᱠᱛᱚ ᱨᱮ ᱥᱤᱵᱥᱮᱱᱟ ᱨᱮᱱ ᱢᱩᱠᱷᱚᱯᱟᱛᱨᱚ ᱥᱚᱧᱡᱚᱭ ᱨᱟᱣᱚᱛ ᱮ ᱢᱮᱢᱮᱱ ᱠᱟᱱᱟ, ᱵᱟᱝᱢᱟ ᱱᱤᱛ ᱦᱚᱸ ᱥᱤᱵᱥᱮᱱᱟ ᱵᱟᱝ ᱨᱟᱹᱯᱩᱫ ᱟᱠᱟᱱᱟ, ᱢᱮᱱᱟᱜ ᱜᱮᱭᱟ ᱢᱤᱫ ᱴᱷᱮᱱ ᱜᱮ᱾ ᱟᱸᱡᱚᱢ ᱟᱵᱚᱱ ᱪᱮᱫ ᱮ ᱢᱮᱢᱮᱱ ᱠᱟᱱᱟ ᱥᱚᱧᱡᱚᱭ ᱨᱟᱣᱚᱛ᱾ क्या स्थिति है? एकनाथ शिंदे का कैंप क्लेम कर रहा है कि उनके पास मुझे मालूम नहीं, मैं किसी कैंप पर बात नहीं करूंगा, मैं मेरे पार्टी के ऊपर बात सर, आप कह रहे हैं कि आज भी हमारी पार्टी मजबूत है, पार्टी जमीन पर है। कुछ एमएलए हमको छोड़कर जाना, यानी पार्टी टूट गया, ऐसा नहीं होता। पार्टी अलग है और विधायकों की बात अलग है, पार्लियामेंट्री पार्टी की बात अलग होती है। किस हालात में, किस दबाव में, किस प्रेशर में ये लोग हमें छोड़कर चले गए हैं, उसका खुलासा जल्द ही हो जाएगा। उद्धव जी ने कल जरूर आह्वान किया है कि आप आइए और बात करिए। जो भक्त बाला साहब का किसी प्रेशर में पार्टी छोड़ता है, ईडी के दबाव में पार्टी छोड़ता है, वो बाला साहब का भक्त नहीं हो सकता। हम हैं, हमारे ऊपर भी पूरे दबाव है। हमारा एक मंत्री 4 दिन से लगातार ईडी के ऑफिस में जाकर बैठ रहा है, उसने पार्टी नहीं छोड़ी। मैं और मेरे परिवार के ऊपर पूरा दबाव है ईडी का। हम आज भी ठाकरे परिवार और पार्टी के साथ रहे। ᱮᱱᱠᱷᱟᱱ ᱱᱤᱛ ᱦᱟᱹᱵᱤᱡ ᱥᱚᱧᱡᱚᱭ ᱨᱟᱣᱟᱛᱟᱜ ᱯᱟᱹᱛᱭᱟᱹᱣ ᱢᱮᱱᱟᱜ ᱟᱠᱟᱫ ᱛᱟᱭᱟ ᱡᱮ ᱥᱤᱵᱥᱮᱱᱟ ᱯᱟᱨᱴᱤ ᱡᱟᱦᱟᱸ ᱠᱟᱱᱟ, ᱚᱱᱟ ᱵᱟᱝ ᱨᱟᱹᱯᱩᱫ ᱟᱠᱟᱱᱟ᱾ ᱦᱚᱭᱛᱳ ᱢᱤᱫ ᱵᱟᱨᱭᱟ ᱵᱤᱫᱷᱟᱭᱚᱠᱟᱜ ᱱᱚᱝᱠᱟᱱᱟᱜ ᱢᱤᱫᱴᱟᱝ ᱠᱟᱹᱢᱤ ᱦᱚᱨᱟ ᱠᱷᱟᱹᱛᱤᱨ ᱛᱚ ᱵᱟᱭ ᱨᱟᱹᱯᱩᱫᱚᱜᱼᱟ ᱥᱤᱵᱥᱮᱱᱟ᱾ ᱢᱮᱱᱠᱷᱟᱱ ᱦᱚᱸᱜᱼᱚᱭ ᱱᱚᱣᱟ ᱨᱟᱹᱯᱩᱫ ᱵᱟᱵᱚᱫ ᱛᱮ ᱡᱟᱦᱟᱸ ᱵᱚᱱ ᱧᱮᱞᱮᱫ ᱛᱟᱦᱮᱸᱫ, ᱱᱟᱜᱟᱢ ᱡᱟᱦᱟᱸ ᱯᱟᱸᱡᱟᱭ ᱦᱩᱭᱩᱜ ᱠᱟᱱ ᱛᱟᱦᱮᱸᱫ, ᱱᱚᱣᱟ ᱱᱟᱜᱟᱢ ᱨᱮ ᱡᱩᱫᱤ ᱧᱮᱞ ᱦᱩᱭᱩᱜᱚᱜᱼᱟ, 1991 ᱥᱟᱹᱦᱤᱛ ᱠᱷᱚᱱᱟᱜ ᱜᱮ ᱯᱳᱭᱞᱳ ᱢᱟᱨᱟᱝ ᱵᱷᱟᱵᱽᱛᱮ ᱱᱚᱣᱟ ᱨᱮᱱᱟᱜ ᱯᱨᱚᱵᱷᱟᱵᱽ ᱧᱮᱞ ᱟᱠᱟᱱ ᱛᱟᱦᱮᱸᱫ᱾ ᱢᱮᱱᱫᱚ ᱟᱭᱢᱟ ᱜᱟᱱ ᱵᱤᱫᱷᱟᱭᱚᱠ ᱠᱚ ᱟᱛᱮᱫ ᱜᱮ ᱩᱱ ᱥᱚᱢᱚᱭ ᱠᱚᱝᱜᱨᱮᱥ ᱨᱮᱠᱚ ᱡᱚᱭᱮᱱ ᱟᱠᱟᱫ ᱛᱟᱦᱮᱸᱫ ᱟᱭᱢᱟ ᱜᱟᱱ ᱟᱹᱜᱩᱣᱟᱹᱱ ᱜᱮ᱾ ᱩᱱ ᱚᱠᱛᱚ ᱨᱮᱱ ᱢᱮᱱᱫᱚ ᱢᱩᱢᱵᱟᱭ ᱨᱮᱱ ᱯᱨᱟᱠᱛᱚᱱ ᱢᱮᱭᱚᱨ ᱪᱷᱚᱜᱚᱱ ᱵᱷᱩᱡᱽᱵᱚᱞ ᱩᱱ ᱥᱚᱢᱚᱭ ᱮ ᱛᱟᱦᱮᱸ ᱠᱟᱱᱟ, ᱟᱨ ᱟᱭᱢᱟ ᱜᱟᱱ ᱟᱹᱜᱩᱣᱟᱹᱱ ᱠᱚ ᱟᱛᱮᱫ ᱠᱚᱝᱜᱨᱮᱥ ᱨᱮ ᱡᱚᱭᱮᱱ ᱟᱠᱟᱫ ᱛᱟᱦᱮᱸᱫ᱾ ᱚᱱᱟ ᱛᱟᱭᱚᱢ ᱛᱮ ᱥᱚᱨᱚᱫ ᱯᱟᱣᱟᱨᱟᱜ ᱫᱚᱞ ᱮᱱᱥᱤᱯᱤ ᱛᱮᱦᱚᱸᱭ ᱪᱟᱞᱟᱣ ᱟᱠᱟᱱᱟ᱾ ᱢᱚᱦᱟᱨᱟᱥᱴᱨᱚ ᱨᱮᱱ ᱩᱯᱚ ᱢᱩᱠᱠᱷᱚᱢᱚᱱᱛᱨᱤ ᱞᱮᱠᱟᱛᱮ ᱦᱚᱸ ᱩᱱᱤ ᱛᱟᱦᱮᱸ ᱟᱠᱟᱱᱟᱭ᱾ ᱟᱨ ᱱᱟᱦᱟᱜ ᱫᱚ ᱩᱱᱤ ᱩᱫᱽᱫᱷᱚᱵ ᱴᱷᱟᱠᱨᱮ ᱥᱚᱨᱠᱟᱨ ᱨᱮᱱ ᱢᱤᱫ ᱢᱚᱱᱛᱨᱤ ᱠᱟᱱᱟᱭ᱾ ᱟᱨ ᱱᱤᱝᱠᱟᱹᱱ ᱚᱠᱛᱚ ᱨᱮ ᱟᱨᱦᱚᱸ ᱡᱩᱫᱤ ᱱᱟᱜᱟᱢ ᱵᱚᱱ ᱧᱮᱞᱟ, ᱡᱮ ᱚᱱᱚᱜᱨᱚᱥᱚᱨ ᱜᱳᱥᱴᱤ ᱨᱮᱱ ᱱᱮᱛᱟ ᱡᱟᱦᱟᱸᱭ ᱛᱟᱦᱮᱸ ᱠᱟᱱᱟ ᱜᱚᱱᱮᱥ ᱱᱟᱭᱮᱠ, 1999 ᱥᱟᱹᱦᱤᱛ ᱨᱮ ᱥᱤᱵᱥᱮᱱᱟ ᱵᱟᱹᱜᱤ ᱠᱟᱛᱮ ᱮᱱᱥᱤᱯᱤ ᱛᱮᱭ ᱡᱳᱜ ᱟᱠᱟᱫ ᱛᱟᱦᱮᱸᱫ, ᱮᱱᱥᱤᱯᱤ ᱨᱮᱭ ᱥᱮᱴᱮᱨ ᱟᱠᱟᱱ ᱛᱟᱦᱮᱸᱫ᱾ ᱢᱚᱦᱟᱨᱟᱥᱴᱨᱚ ᱥᱚᱨᱠᱟᱨ ᱨᱮᱱ ᱢᱚᱱᱛᱨᱤ ᱦᱚᱸᱭ ᱛᱟᱦᱮᱸ ᱠᱟᱱᱟ᱾ 2019 ᱨᱮᱱᱟᱜ ᱵᱤᱫᱷᱟᱱ ᱥᱚᱵᱷᱟ ᱵᱷᱳᱴ ᱞᱟᱦᱟ ᱮᱱᱥᱤᱯᱤ ᱵᱟᱹᱜᱤ ᱠᱟᱛᱮ ᱵᱤᱡᱮᱯᱤ ᱨᱮ ᱥᱮᱴᱮᱨ ᱟᱠᱟᱱ ᱛᱟᱦᱮᱸᱫ, ᱢᱮᱱᱫᱚ ᱵᱤᱡᱮᱯᱤ ᱨᱮ ᱧᱩᱛᱩᱢᱮ ᱚᱞ ᱦᱚᱪᱚ ᱞᱮᱫ ᱛᱟᱭᱟ ᱟᱨ ᱚᱱᱟ ᱛᱟᱭᱚᱢ ᱵᱤᱫᱷᱟᱭᱚᱠ ᱦᱚᱸᱭ ᱦᱩᱭ ᱟᱠᱟᱱᱟ᱾ ᱮᱱᱛᱮ ᱠᱷᱟᱱ ᱧᱮᱞ ᱧᱟᱢᱚᱜᱚᱜ ᱠᱟᱱ ᱜᱮᱭᱟ ᱡᱮ ᱚᱠᱟ ᱞᱮᱠᱟ ᱥᱤᱵᱥᱮᱱᱟ ᱫᱚᱞ ᱨᱮ ᱱᱚᱣᱟ ᱵᱷᱟᱸᱜᱚᱱ ᱛᱮᱭᱟᱨ ᱟᱠᱟᱱ ᱛᱟᱦᱮᱸᱫ ᱥᱮᱫᱟᱭ ᱠᱷᱚᱱᱟᱜ᱾ ᱴᱷᱤᱠ ᱚᱱᱠᱟ ᱜᱮ ᱥᱤᱵᱥᱮᱱᱟ ᱨᱮᱱ ᱟᱨᱦᱚᱸ ᱢᱤᱫᱴᱟᱝ ᱢᱮᱫᱦᱟ, ᱡᱟᱦᱟᱸᱭ ᱫᱚ ᱨᱟᱡᱽᱡᱚᱥᱚᱵᱷᱟ ᱥᱟᱝᱥᱚᱫ ᱥᱚᱧᱡᱚᱭ ᱱᱤᱨᱩᱯᱚᱢ, 2005 ᱥᱟᱹᱦᱤᱛ ᱨᱮ ᱵᱟᱞᱟ ᱥᱟᱦᱮᱵᱟᱜ ᱥᱚᱝᱜᱚ ᱟᱲᱟᱜ ᱠᱟᱛᱮ, ᱩᱱᱤ ᱥᱟᱶ ᱵᱟᱹᱜᱤ ᱠᱟᱛᱮ, ᱩᱱᱤ ᱴᱷᱮᱱ ᱠᱷᱚᱱ ᱥᱟᱦᱟ ᱠᱟᱛᱮ ᱠᱚᱝᱜᱨᱮᱥ ᱛᱮ ᱥᱮᱴᱮᱨ ᱟᱠᱟᱱ ᱛᱟᱦᱮᱸᱫ, ᱠᱚᱝᱜᱨᱮᱥ ᱨᱮ ᱡᱳᱜ ᱟᱠᱟᱫ ᱛᱟᱦᱮᱸᱫ᱾ ᱟᱨ ᱦᱤᱱᱫᱤ ᱵᱷᱟᱥᱤ ᱠᱚ ᱞᱟᱹᱜᱤᱫ ᱛᱮ ᱩᱱᱤ ᱚᱵᱚᱥᱛᱷᱟᱱ ᱠᱷᱳᱵ ᱟᱭᱢᱟ ᱠᱤᱪᱷᱩᱭ ᱥᱚᱫᱚᱨ ᱟᱠᱟᱫ ᱛᱟᱦᱮᱸᱫ᱾ ᱚᱱᱟ ᱛᱟᱭᱚᱢ 2009 ᱥᱟᱹᱦᱤᱛ ᱨᱮ ᱞᱳᱠᱥᱚᱵᱷᱟ ᱵᱷᱳᱴ ᱨᱮ ᱢᱩᱢᱵᱟᱭ ᱠᱮᱱᱫᱨᱚ ᱠᱷᱚᱱ, ᱩᱱᱤ ᱢᱩᱢᱵᱟᱭ ᱩᱛᱛᱚᱨ ᱠᱮᱱᱫᱨᱚ ᱠᱷᱚᱱ ᱠᱚᱝᱜᱨᱮᱥ ᱯᱨᱟᱨᱛᱷᱤ ᱞᱮᱠᱟᱛᱮ ᱡᱤᱛᱠᱟᱹᱨ ᱦᱚᱸᱭ ᱡᱤᱛᱠᱟᱹᱨ ᱟᱠᱟᱱᱟ ᱥᱚᱧᱡᱚᱭ᱾ ᱚᱱᱟ ᱛᱟᱭᱚᱢ ᱡᱩᱫᱤ ᱟᱨᱦᱚᱸ ᱢᱤᱫᱴᱟᱝ ᱚᱡᱮ ᱵᱚᱱ ᱧᱮᱞᱟ ᱡᱮ ᱩᱫᱽᱫᱷᱚᱵ ᱴᱷᱟᱠᱨᱮ ᱥᱟᱶᱛᱮ ᱢᱚᱛᱚ ᱵᱤᱨᱳᱫᱷ ᱠᱷᱟᱹᱛᱤᱨ ᱛᱮ 2005 ᱥᱟᱹᱦᱤᱛ ᱨᱮ ᱡᱩᱞᱟᱭ ᱪᱟᱸᱫᱳ ᱥᱤᱵᱥᱮᱱᱟ ᱵᱟᱹᱜᱤ ᱠᱟᱛᱮ ᱠᱚᱝᱜᱨᱮᱥ ᱨᱮᱠᱚ ᱡᱳᱜᱽᱫᱟᱱ ᱟᱠᱟᱫ ᱛᱟᱦᱮᱸᱫ ᱢᱚᱦᱟᱨᱟᱥᱴᱨᱚ ᱵᱤᱫᱷᱟᱱ ᱥᱚᱵᱷᱟ ᱨᱮᱱ ᱵᱤᱨᱳᱫᱷᱤ ᱫᱚᱞ ᱱᱮᱛᱟ ᱱᱟᱨᱟᱭᱚᱱ ᱨᱟᱱᱮ, ᱩᱱᱤ ᱦᱚᱸ ᱡᱳᱜᱽᱫᱟᱱ ᱟᱠᱟᱫ ᱛᱟᱦᱮᱸᱫ᱾ ᱚᱱᱟ ᱛᱟᱭᱚᱢ 90 ᱫᱚᱥᱚᱠ ᱨᱮᱱᱟᱜ ᱢᱩᱪᱟᱹᱫ ᱥᱮᱫ ᱡᱩᱫᱤ ᱵᱚᱱ ᱧᱮᱞᱟ, ᱥᱤᱵᱥᱮᱱᱟ ᱵᱤᱡᱮᱯᱤ ᱡᱳᱴ ᱥᱚᱨᱠᱟᱨ ᱨᱮ ᱢᱩᱠᱠᱷᱚᱢᱚᱱᱛᱨᱤ ᱦᱚᱸᱭ ᱛᱟᱦᱮᱸ ᱠᱟᱱᱟ ᱩᱱᱤ᱾ ᱮᱱᱛᱮ ᱠᱷᱟᱱ ᱵᱤᱡᱮᱯᱤ ᱟᱨ ᱥᱤᱵᱥᱮᱱᱟᱣᱟᱜ ᱢᱤᱫᱴᱟᱝ ᱡᱳᱴ ᱞᱟᱦᱟ ᱠᱷᱚᱱᱟᱜ ᱜᱮ ᱛᱮᱭᱟᱨ ᱟᱠᱟᱱ ᱛᱟᱦᱮᱸᱫ᱾ ᱚᱱᱟ ᱜᱟᱞᱢᱟᱨᱟᱣ ᱨᱮᱦᱚᱸ ᱵᱚᱱ ᱦᱤᱡᱩᱜᱼᱟ᱾ ᱮᱱᱠᱷᱟᱱ ᱟᱨᱦᱚᱸ ᱡᱟᱦᱟᱸ ᱠᱤᱪᱷᱩ ᱚᱡᱮ ᱛᱮᱦᱮᱧ ᱱᱤᱛ ᱥᱟᱢᱟᱝ ᱨᱮ ᱦᱮᱡ ᱟᱠᱟᱱᱟ, ᱢᱚᱦᱟᱨᱟᱥᱴᱨᱚ ᱨᱮ ᱠᱚᱝᱜᱨᱮᱥ ᱮᱱᱥᱤᱯᱤ ᱡᱳᱴ ᱥᱚᱨᱠᱟᱨ ᱨᱮ ᱢᱚᱱᱛᱨᱤ ᱦᱩᱭ ᱟᱠᱟᱱ ᱛᱟᱦᱮᱸᱫ ᱨᱟᱱᱮ᱾ ᱚᱱᱟ ᱛᱟᱭᱚᱢ 2017 ᱨᱮ ᱠᱚᱝᱜᱨᱮᱥ ᱵᱟᱹᱜᱤ ᱠᱟᱛᱮ ᱢᱚᱦᱟᱨᱟᱥᱴᱨᱚ ᱥᱟᱵᱷᱤᱢᱟᱱ ᱯᱚᱠᱠᱷᱚᱭ ᱜᱚᱲᱟᱣ ᱟᱠᱟᱫ ᱛᱟᱦᱮᱸᱫ᱾ ᱚᱱᱟ ᱛᱟᱭᱚᱢ ᱥᱮᱨᱢᱟ ᱜᱮ ᱵᱤᱡᱮᱯᱤᱭᱟᱜ ᱥᱟᱯᱳᱨᱴ ᱛᱮ ᱨᱟᱡᱽᱡᱚᱥᱚᱵᱷᱟ ᱵᱷᱳᱴ ᱨᱮ ᱡᱤᱛᱠᱟᱹᱨ ᱟᱠᱟᱱᱟᱭ ᱨᱟᱱᱮ᱾ 2019 ᱨᱮ ᱟᱱᱩᱥᱴᱷᱟᱱᱤᱠ ᱵᱷᱟᱵᱽᱛᱮ ᱵᱤᱡᱮᱯᱤ ᱨᱮ ᱟᱨᱦᱚᱸᱭ ᱡᱳᱜᱽᱫᱟᱱ ᱟᱠᱟᱫᱟ᱾ ᱟᱨ ᱱᱟᱦᱟᱜ ᱫᱚ ᱩᱱᱤ ᱢᱳᱫᱤ ᱥᱚᱨᱠᱟᱨ ᱨᱮᱱ ᱢᱤᱫᱴᱟᱝ ᱢᱚᱱᱛᱨᱤ ᱠᱟᱱᱟᱭ᱾ ᱚᱱᱟ ᱛᱟᱭᱚᱢ ᱵᱟᱞᱟ ᱥᱟᱦᱮᱵᱟᱜ ᱡᱮᱣᱮᱫ ᱛᱟᱦᱮᱱ ᱨᱮᱜᱮ 2006 ᱥᱟᱹᱦᱤᱛ ᱨᱮ ᱩᱱᱤ ᱨᱮᱱ ᱯᱨᱤᱭᱚ, ᱢᱮᱱᱫᱚ ᱠᱷᱩᱵ ᱥᱩᱨ ᱨᱮᱱ ᱟᱡ ᱨᱮᱱ ᱵᱷᱟᱭᱯᱚ, ᱢᱮᱱᱫᱚ ᱟᱡ ᱫᱟᱫᱟ ᱨᱮᱱ ᱥᱮ ᱟᱡ ᱦᱚᱯᱚᱱᱵᱟ ᱨᱮᱱ ᱠᱚᱲᱟ ᱜᱤᱫᱟᱹᱨ ᱨᱟᱡᱽ ᱥᱤᱵᱥᱮᱱᱟᱣᱟᱜ, ᱩᱱᱤ ᱟᱡ ᱴᱷᱮᱱ ᱠᱷᱚᱱ ᱥᱟᱦᱟ ᱠᱟᱛᱮ ᱱᱤᱡᱮᱨᱟᱜ ᱫᱚᱞ, ᱟᱯᱱᱟᱨ ᱫᱚᱞ ᱢᱚᱦᱟᱨᱟᱥᱴᱨᱚ ᱱᱚᱵᱚ ᱱᱤᱨᱢᱟᱱ ᱥᱮᱱᱟ, ᱢᱮᱱᱫᱚ ᱮᱢᱮᱱᱮᱥ, ᱩᱱᱤ ᱜᱚᱲᱟᱣ ᱟᱠᱟᱫ ᱛᱟᱦᱮᱸᱫ᱾ ᱟᱨ ᱟᱡ ᱦᱚᱯᱚᱱ ᱵᱟ ᱧᱩᱛᱩᱢ ᱛᱮ ᱢᱤᱫᱴᱟᱝ ᱚᱵᱷᱤᱡᱳᱜᱽ ᱦᱚᱸᱭ ᱠᱚᱨᱟᱣ ᱟᱠᱟᱫᱟ᱾ ᱢᱤᱫᱴᱟᱝ ᱚᱵᱷᱤᱡᱳᱜᱽ ᱦᱚᱸᱭ ᱠᱚᱨᱟᱣ ᱟᱠᱟᱫ ᱛᱟᱦᱮᱸᱫ ᱡᱮ ᱱᱚᱝᱠᱟᱱ ᱚᱠᱛᱚ ᱨᱮ ᱩᱫᱽᱫᱷᱚᱵᱟᱜ ᱱᱮᱛᱨᱤᱛᱛᱚ ᱜᱩᱱ ᱵᱟᱵᱚᱫ ᱛᱮ ᱟᱭᱢᱟ ᱞᱮᱠᱟᱱᱟᱜ ᱠᱟᱛᱷᱟ ᱩᱱ ᱥᱚᱢᱚᱭᱮ ᱞᱟᱹᱭ ᱟᱠᱟᱫ ᱛᱟᱦᱮᱸᱫ ᱨᱟᱡᱽ ᱴᱷᱟᱠᱨᱮ᱾ ᱚᱱᱟ ᱛᱟᱭᱚᱢ 2009 ᱨᱮᱱᱟᱜ ᱵᱤᱫᱷᱟᱱ ᱥᱚᱵᱷᱟ ᱵᱷᱳᱴ ᱨᱮ 13ᱴᱤ ᱟᱥᱚᱱ ᱨᱮ ᱡᱤᱛᱠᱟᱹᱨ ᱠᱟᱛᱮ ᱨᱟᱡᱟᱜ ᱫᱚᱞ ᱢᱤᱫᱴᱟᱝ ᱵᱷᱮᱜᱟᱨ ᱜᱮ ᱢᱤᱫᱴᱟᱝ ᱪᱚᱢᱚᱠᱮ ᱟᱹᱜᱩ ᱟᱠᱟᱫ ᱛᱟᱦᱮᱸᱫ᱾ 2012 ᱨᱮ ᱵᱨᱤᱦᱚᱱᱢᱩᱢᱵᱟᱭ ᱯᱩᱨᱚᱥᱚᱵᱷᱟ ᱵᱷᱳᱴ ᱨᱮ MNN ᱡᱤᱛᱠᱟᱹᱨ ᱟᱠᱟᱱ ᱛᱟᱦᱮᱸᱫ 27ᱴᱤ ᱣᱟᱨᱰ᱾ ᱢᱮᱱᱠᱷᱟᱱ ᱠᱚᱴᱴᱚᱨᱯᱚᱱᱛᱷᱤ ᱚᱵᱚᱥᱛᱷᱟᱱ ᱟᱨ ᱦᱤᱥᱟᱹᱣᱟᱱᱟᱜ ᱟᱸᱫᱳᱲ ᱨᱮᱱᱟᱜ ᱠᱷᱟᱹᱛᱤᱨ ᱛᱮ ᱢᱟᱨᱟᱴᱷᱟ ᱨᱟᱡᱽᱱᱤᱛᱤ ᱠᱷᱚᱱ ᱠᱚᱱᱴᱷᱟᱥᱟ ᱞᱮᱱᱟᱭ ᱨᱟᱡᱟᱜ ᱡᱟᱦᱟᱸ ᱨᱟᱡᱽᱟᱹᱨᱤ ᱫᱚᱞ ᱛᱟᱦᱮᱸ ᱠᱟᱱᱟ, ᱠᱚᱱᱴᱷᱟᱥᱟ ᱞᱮᱱᱟ ᱠᱚ᱾ ᱚᱱᱟ ᱛᱟᱭᱚᱢ ᱚᱴᱚᱞ ᱵᱤᱦᱟᱨᱤ ᱵᱟᱡᱽᱯᱮᱭᱤ ᱥᱚᱨᱠᱟᱨ ᱨᱮ ᱥᱤᱵᱥᱮᱱᱟ ᱨᱮᱱ ᱯᱨᱚᱛᱤᱱᱤᱫᱷᱤ ᱥᱩᱨᱮᱥ ᱯᱨᱚᱵᱷᱩ 2014 ᱥᱟᱞ ᱨᱮᱱᱟᱜ ᱱᱚᱵᱷᱮᱢᱵᱚᱨ ᱨᱮ ᱧᱩᱛᱩᱢᱮ ᱚᱞ ᱦᱚᱪᱚ ᱞᱮᱫ ᱛᱟᱭᱟ BJP ᱨᱮ᱾ ᱱᱚᱨᱮᱱᱫᱨᱚ ᱢᱳᱫᱤ ᱥᱚᱨᱠᱟᱨ ᱨᱮ ᱨᱮᱞ ᱢᱚᱱᱛᱨᱤ ᱨᱮᱱᱟᱜ ᱫᱟᱭᱤᱛᱛᱚ ᱦᱚᱸᱭ ᱧᱟᱢ ᱟᱠᱟᱫᱟ, ᱟᱺᱜᱤᱵᱷᱟᱨᱮ ᱜᱚᱜ ᱟᱠᱟᱫ ᱛᱟᱦᱮᱸᱫ᱾ ᱚᱱᱟ ᱛᱟᱭᱚᱢ ᱠᱮᱱᱫᱨᱚ ᱥᱚᱨᱠᱟᱨᱟᱜ ᱥᱟᱨ, ᱨᱟᱥᱟᱭᱚᱱ, ᱚᱥᱟᱢᱚᱨᱤᱠ ᱵᱤᱢᱟᱱ ᱢᱚᱱᱛᱨᱤ ᱦᱚᱸᱭ ᱛᱟᱦᱮᱸ ᱠᱟᱱᱟ ᱩᱱᱤ᱾ ᱟᱨᱦᱚᱸ ᱡᱩᱫᱤ ᱵᱚᱱ ᱧᱮᱞᱟ ᱡᱮ ᱢᱚᱦᱟᱨᱟᱥᱴᱨᱚ ᱨᱮᱱ ᱯᱨᱚᱛᱷᱚᱢ ᱥᱤᱵᱥᱮᱱᱟ ᱢᱩᱠᱷᱭᱚᱢᱚᱱᱛᱨᱤ ᱢᱚᱱᱳᱦᱚᱨ ᱡᱳᱥᱤ ᱦᱚᱸ 2013 ᱥᱟᱹᱦᱤᱛ ᱨᱮ ᱫᱚᱞ ᱵᱟᱹᱜᱤ ᱠᱟᱛᱮ ᱟᱨᱦᱚᱸ ᱢᱤᱫ ᱵᱷᱮᱜᱟᱨ ᱱᱚᱰᱮ ᱠᱟᱛᱷᱟ ᱨᱟᱯᱟᱪᱟᱜ ᱮ ᱥᱤᱨᱡᱟᱹᱣ ᱦᱚᱴᱚ ᱟᱠᱟᱫ ᱛᱟᱦᱮᱸᱫ᱾ ᱩᱱ ᱚᱠᱛᱚ ᱢᱩᱢᱵᱟᱭ ᱨᱮ ᱫᱚᱥᱮᱨᱟ ᱩᱛᱥᱚᱵ ᱩᱫᱽᱫᱷᱚᱵ ᱚᱱᱩᱜᱟᱢᱤ ᱠᱚ, ᱩᱫᱽᱫᱷᱚᱵ ᱚᱱᱩᱜᱟᱢᱤ ᱥᱟᱶᱛᱮ ᱞᱳᱠᱥᱚᱵᱷᱟ ᱨᱮᱱ ᱯᱨᱟᱠᱛᱚᱱ ᱥᱯᱤᱠᱟᱨ ᱢᱚᱱᱳᱦᱚᱨ ᱪᱮᱛᱟᱱ ᱨᱮ ᱟᱭᱢᱟ ᱞᱮᱠᱟᱱᱟᱜ ᱟᱯᱷᱚᱫ ᱟᱠᱟᱫ ᱛᱟᱦᱮᱸᱫ ᱠᱚ᱾ ᱚᱱᱠᱟᱱᱟᱜ ᱜᱷᱚᱴᱚᱱ ᱚᱠᱛᱚ ᱨᱮᱜᱮ ᱥᱤᱵᱥᱮᱱᱟ ᱵᱟᱹᱜᱤ ᱠᱟᱛᱮ ᱡᱟᱦᱟᱸᱭ ᱱᱮᱛᱟ ᱠᱚ ᱵᱟᱞᱟ ᱥᱟᱦᱮᱵᱽ ᱚᱠᱛᱚ ᱨᱮ ᱥᱤᱵᱥᱮᱱᱟ ᱠᱚ ᱡᱳᱜᱽ ᱟᱠᱟᱫ ᱛᱟᱦᱮᱸᱫ, ᱩᱱᱠᱩ ᱥᱟᱱᱟᱢ ᱠᱚᱜᱮ ᱵᱮᱠᱛᱤᱜᱚᱛᱚ ᱜᱷᱚᱱᱤᱥᱴᱷᱚᱛᱟ ᱛᱟᱦᱮᱸ ᱠᱟᱱ ᱛᱟᱠᱚᱣᱟ᱾ ᱢᱮᱱᱠᱷᱟᱱ ᱫᱚᱞ ᱵᱟᱹᱜᱤ ᱛᱟᱭᱚᱢ ᱩᱱᱠᱩ ᱦᱚᱸ ᱫᱚᱞ ᱨᱮᱱ ᱡᱟᱦᱟᱸᱭ ᱯᱨᱚᱛᱤᱥᱴᱷᱟᱛᱟ, ᱩᱱᱤ ᱟᱭᱢᱟ ᱞᱮᱠᱟ ᱠᱚ ᱟᱠᱨᱚᱢᱚᱱ ᱟᱠᱟᱫᱮᱭᱟ, ᱟᱭᱢᱟ ᱞᱮᱠᱟᱱ ᱠᱟᱛᱷᱟ ᱛᱮ ᱩᱱᱤ ᱠᱚ ᱛᱮᱨᱟᱝ ᱟᱠᱟᱫᱮᱭᱟ᱾ ᱥᱤᱵᱥᱮᱱᱟ ᱫᱚᱞ ᱨᱟᱹᱯᱩᱫ ᱨᱮᱱᱟᱜ ᱟᱭᱢᱟ ᱞᱮᱠᱟᱱᱟᱜ ᱚᱡᱮ ᱴᱷᱤᱠ ᱚᱱᱠᱟ ᱜᱮ ᱥᱟᱢᱟᱝ ᱨᱮ ᱦᱤᱡᱩᱜᱚᱜ ᱠᱟᱱᱟ᱾ ᱟᱨ ᱡᱟᱦᱟᱸ ᱛᱤᱱᱟᱹᱜ ᱜᱮ ᱵᱷᱟᱸᱜᱚᱱ ᱛᱮᱭᱟᱨ ᱟᱠᱟᱱᱟ, ᱨᱟᱹᱯᱩᱫ ᱦᱩᱭ ᱟᱠᱟᱱᱟ, ᱚᱱᱟ ᱠᱚ ᱠᱷᱚᱱ ᱡᱚᱛᱚ ᱢᱟᱨᱟᱝ ᱟᱨ ᱵᱚᱛᱚᱨᱟᱱᱟᱜ ᱱᱤᱛ ᱚᱠᱛᱚ ᱨᱮᱱᱟᱜ ᱠᱟᱱᱟ, ᱢᱮᱱᱫᱚ ᱮᱠᱱᱟᱛᱷ ᱥᱤᱱᱰᱮᱣᱟᱜ ᱱᱤᱛ ᱚᱠᱛᱚ ᱨᱮᱱᱟᱜ ᱡᱟᱦᱟᱸ ᱢᱩᱵᱷᱢᱮᱱᱴ ᱠᱟᱱ ᱛᱟᱭᱟ, ᱱᱚᱣᱟ ᱜᱮ ᱵᱮᱥᱤ ᱠᱷᱚᱛᱤᱠᱟᱨᱚᱠ ᱥᱮ ᱦᱟᱹᱱ ᱟᱱᱟᱜ ᱠᱟᱱᱟ ᱥᱤᱵᱥᱮᱱᱟ ᱠᱚ ᱴᱷᱮᱱ᱾ ᱱᱟᱦᱟᱜ ᱚᱠᱛᱚ ᱨᱮ ᱵᱤᱫᱽᱨᱳᱦᱤ ᱮᱠᱱᱟᱛᱷ ᱥᱤᱱᱰᱮ, ᱩᱱᱤ ᱦᱚᱸ ᱵᱟᱞᱟ ᱥᱟᱦᱮᱵᱽ ᱵᱟᱵᱚᱫ ᱛᱮ ᱥᱮ ᱵᱟᱞᱟ ᱥᱟᱦᱮᱵᱟᱜ ᱦᱚᱨ ᱰᱟᱦᱟᱨ ᱟᱯᱱᱟᱨ ᱠᱟᱛᱮ ᱜᱮ ᱩᱱᱤ ᱛᱟᱲᱟᱢ ᱟᱠᱟᱫ ᱛᱟᱦᱮᱸᱫ᱾ ᱞᱟᱹᱭ ᱟᱠᱟᱫᱟᱭ ᱡᱮ ᱯᱨᱚᱭᱟᱛ ᱱᱮᱛᱟ ᱢᱮᱱᱫᱚ ᱡᱟᱦᱟᱸᱭ ᱵᱚᱸᱜᱟ ᱛᱟᱞᱟ ᱟᱠᱟᱱ ᱱᱮᱛᱟ ᱦᱤᱱᱫᱩᱛᱛᱚᱵᱟᱫᱤ ᱨᱟᱡᱽᱱᱳᱭᱛᱤᱠ ᱟᱫᱚᱨᱥᱚ ᱨᱮᱱᱟᱜ ᱠᱟᱛᱷᱟᱭ ᱢᱮᱱᱮᱫ ᱛᱟᱦᱮᱸᱫ, ᱥᱮ ᱚᱱᱠᱟᱱ ᱦᱚᱲᱮ ᱛᱟᱦᱮᱸ ᱠᱟᱱᱟ᱾ ᱚᱱᱟ ᱯᱟᱥᱟᱯᱟᱥᱤ ᱩᱫᱽᱫᱷᱚᱵ ᱵᱤᱨᱩᱫᱽ ᱨᱮᱦᱚᱸ ᱟᱭᱢᱟ ᱞᱮᱠᱟᱱᱟᱜ ᱮ ᱟᱯᱚᱫ ᱟᱠᱟᱫᱟ, ᱟᱭᱢᱟ ᱞᱮᱠᱟᱱᱟᱜ ᱟᱫᱚᱨᱥᱚ ᱠᱷᱚᱱ ᱚᱪᱚᱜᱚᱜ ᱨᱮᱱᱟᱜ ᱠᱟᱛᱷᱟ ᱦᱚᱸᱭ ᱞᱟᱹᱭ ᱟᱠᱟᱫᱟ᱾ ᱟᱨ ᱱᱚᱰᱮ ᱜᱮ ᱡᱚᱛᱚ ᱠᱷᱚᱱ ᱢᱟᱨᱟᱝ ᱦᱟᱹᱱ ᱛᱤᱦᱤᱧ ᱥᱮᱴᱮᱨ ᱟᱠᱟᱱᱟ ᱥᱤᱵᱥᱮᱱᱟ ᱴᱷᱮᱱ᱾ ᱛᱚᱵᱮ ᱥᱤᱵᱥᱮᱱᱟᱣᱟᱜ ᱱᱟᱜᱟᱢ ᱨᱮ ᱥᱤᱱᱰᱮᱭᱟᱜ ᱦᱚᱸᱜᱼᱚᱭ ᱱᱚᱣᱟ ᱦᱩᱞ, ᱥᱤᱱᱰᱮᱭᱟᱜ ᱦᱚᱸᱜᱼᱚᱭ ᱱᱚᱣᱟ ᱟᱸᱫᱳᱲ ᱡᱚᱛᱚ ᱠᱷᱚᱱ ᱵᱮᱥᱤ ᱵᱚᱛᱚᱨᱟᱱᱟᱜ ᱠᱟᱱᱟ ᱢᱮᱱᱛᱮ ᱠᱚ ᱢᱚᱱᱮᱭᱮᱫᱟ ᱨᱟᱡᱽᱟᱹᱨᱤ ᱟᱹᱜᱩᱣᱟᱹᱱ ᱠᱚ ᱥᱮ ᱨᱟᱡᱽᱟᱹᱨᱤ ᱵᱤᱥᱞᱮᱥᱚᱠ ᱠᱚ᱾ ᱡᱚᱛᱚ ᱠᱷᱚᱱ ᱢᱟᱨᱟᱝ ᱠᱟᱛᱷᱟ ᱱᱤᱛ ᱡᱩᱫᱤ ᱱᱚᱰᱮ ᱵᱟᱰᱟᱭ ᱦᱩᱭᱩᱜᱚᱜᱼᱟ ᱥᱮ ᱧᱮᱞ ᱦᱩᱭᱩᱜᱚᱜᱼᱟ, ᱦᱚᱸᱜᱼᱚᱭ ᱡᱟᱦᱟᱸ ᱢᱤᱫᱴᱟᱝ ᱟᱸᱫᱳᱲ ᱱᱤᱛ ᱛᱮᱭᱟᱨ ᱟᱠᱟᱱᱟ, ᱢᱤᱫ ᱥᱮᱫ ᱮᱠᱱᱟᱛᱷ ᱥᱤᱱᱰᱮ, ᱢᱤᱫ ᱥᱮᱫ ᱩᱫᱽᱫᱷᱚᱵ ᱴᱷᱟᱠᱨᱮ᱾ ᱥᱤᱵᱥᱮᱱᱟ ᱥᱮᱫ ᱠᱷᱚᱱ ᱚᱪᱚᱜ ᱠᱟᱛᱮ ᱡᱩᱫᱤᱭᱳ ᱟᱭᱢᱟ ᱜᱟᱱ ᱱᱮᱛᱟ ᱱᱤᱛ ᱠᱚ ᱪᱟᱞᱟᱣ ᱟᱠᱟᱱᱟ ᱮᱠᱱᱟᱛᱷ ᱥᱤᱱᱰᱮ ᱥᱟᱞᱟᱜ, ᱡᱟᱦᱟᱸᱭ ᱫᱚ ᱵᱤᱠᱷᱩᱵᱽᱫᱷᱚ ᱱᱮᱛᱟ ᱠᱚ ᱢᱮᱱᱚᱜᱚᱜ ᱠᱟᱱᱟ᱾ ᱛᱚ ᱱᱚᱰᱮ ᱡᱩᱫᱤᱭᱳ ᱮᱠᱱᱟᱛᱷ ᱥᱤᱱᱰᱮ ᱫᱟᱹᱵᱤ ᱟᱠᱟᱫᱟᱭ ᱡᱮ 45 ᱡᱚᱱ ᱥᱮᱱᱟ ᱵᱤᱫᱷᱟᱭᱚᱠ ᱠᱚ ᱟᱡ ᱥᱟᱶᱛᱮ ᱢᱮᱱᱟᱜ ᱟᱠᱟᱫ ᱠᱚᱣᱟ, ᱩᱱᱠᱩ ᱠᱚ ᱟᱡ ᱥᱟᱶᱨᱮ ᱢᱮᱱᱟᱜ ᱟᱠᱟᱫ ᱠᱚᱣᱟ ᱥᱮ ᱩᱱᱠᱩ ᱠᱚᱜᱮ ᱟᱥᱚᱞ ᱥᱤᱵᱥᱮᱱᱟ ᱠᱟᱱᱟ ᱠᱚ, ᱩᱫᱽᱫᱷᱚᱵ ᱴᱷᱟᱠᱨᱮ ᱡᱟᱦᱟᱸᱭ ᱥᱤᱵᱥᱮᱱᱟ ᱠᱟᱱᱟᱭ ᱩᱱᱠᱩ ᱫᱚ ᱵᱟᱝ ᱠᱟᱱᱟ ᱠᱚ᱾ ᱠᱟᱛᱷᱟ ᱨᱟᱯᱟᱪᱟᱜ ᱱᱚᱰᱮ ᱜᱮ ᱟᱨᱦᱚᱸ ᱡᱟᱹᱥᱛᱤ ᱪᱟᱞᱟᱣ ᱮᱱᱟ᱾ ᱢᱮᱱᱠᱷᱟᱱ ᱡᱩᱫᱤᱭᱳ ᱱᱚᱣᱟ ᱵᱟᱵᱚᱫ ᱛᱮ ᱨᱟᱡᱽᱡᱚᱯᱟᱞ ᱟᱨ ᱥᱟᱶ ᱥᱟᱶᱛᱮ ᱵᱤᱫᱷᱟᱱ ᱥᱚᱵᱷᱟ ᱨᱮᱱ ᱥᱯᱤᱠᱟᱨ ᱚᱞ ᱪᱤᱴᱷᱤ ᱨᱮ ᱡᱩᱫᱤᱭᱳ ᱟᱡ ᱠᱷᱟᱹᱞᱤ ᱩᱫᱩᱜ ᱫᱟᱲᱮ ᱠᱟᱣᱫᱟᱭ ᱢᱟᱛᱨᱚ 30 ᱡᱚᱱ ᱥᱤᱵᱥᱮᱱᱟ ᱨᱮᱱ ᱵᱤᱫᱷᱟᱭᱚᱠ ᱠᱚᱣᱟᱜ ᱜᱮ ᱥᱟᱯᱳᱨᱴ ᱟᱡ ᱥᱟᱶ ᱨᱮ ᱢᱮᱱᱟᱜ ᱟᱠᱟᱫᱟ, ᱡᱩᱫᱤᱭᱳ ᱱᱤᱛ ᱦᱟᱹᱵᱤᱡ ᱮ ᱢᱮᱱ ᱟᱠᱟᱫᱟ, ᱩᱫᱩᱜ ᱫᱟᱲᱮ ᱠᱟᱣᱫᱟᱭ, ᱫᱟᱹᱵᱤ ᱫᱚ ᱡᱩᱫᱤᱭᱳ 45 ᱠᱟᱱᱟ, ᱩᱱᱟᱹᱜ ᱜᱟᱱ ᱱᱤᱛ ᱦᱚᱸ ᱵᱟᱭ ᱩᱫᱩᱜ ᱫᱟᱲᱮ ᱠᱟᱜ ᱠᱚᱣᱟ᱾ ᱚᱱᱟ ᱛᱟᱭᱚᱢ ᱡᱩᱫᱤ ᱧᱮᱞ ᱦᱩᱭᱩᱜᱚᱜᱼᱟ ᱡᱮ ᱫᱚᱞ ᱨᱟᱹᱯᱩᱫ ᱠᱟᱛᱮ ᱩᱰᱩᱠ ᱨᱮᱱᱟᱜ ᱥᱮ ᱩᱰᱩᱠᱚᱜ ᱨᱮᱦᱚᱸ ᱫᱚᱞᱚᱛᱛᱮᱜ ᱵᱤᱨᱳᱫᱷᱤ ᱟᱭᱤᱱ ᱠᱷᱟᱹᱛᱤᱨ ᱛᱮ ᱡᱩᱫᱤ ᱵᱤᱫᱷᱟᱭᱚᱠ ᱯᱚᱫᱽ ᱵᱟᱹᱜᱤ ᱦᱩᱭᱩᱜᱚᱜᱼᱟ ᱥᱮ ᱚᱱᱮ ᱚᱱᱟ ᱠᱟᱛᱷᱟ ᱡᱩᱫᱤ ᱮᱲᱟᱣ ᱦᱩᱭᱩᱜᱚᱜᱼᱟ, ᱮᱱᱛᱮ ᱠᱷᱟᱱ ᱥᱤᱵ ᱥᱮᱱᱟ ᱠᱷᱚᱱ ᱠᱚᱢ ᱥᱮ ᱠᱚᱢ 37 ᱡᱚᱱ ᱵᱤᱫᱷᱟᱭᱚᱠ ᱦᱩᱭᱩᱜ ᱞᱟᱹᱠᱛᱤ ᱠᱟᱱᱟ ᱱᱤᱛ ᱮᱠᱱᱟᱛᱷ ᱥᱤᱱᱰᱮ ᱯᱟᱦᱴᱟ᱾ ᱢᱮᱱᱠᱷᱟᱱ ᱮᱠᱱᱟᱛᱷ ᱥᱤᱱᱰᱮ ᱯᱟᱦᱴᱟ ᱱᱤᱛ ᱦᱚᱸ ᱩᱱᱟᱹᱜ ᱜᱟᱱ ᱵᱟᱹᱱᱩᱜ ᱟᱠᱟᱫ ᱠᱚᱣᱟ, 37 ᱡᱚᱱ ᱠᱚ ᱟᱹᱣᱨᱤᱭᱟᱜᱼᱟ᱾ 30 ᱡᱚᱱᱟᱜ ᱞᱮᱠᱷᱟ ᱡᱚᱠᱷᱟ ᱧᱟᱢ ᱟᱠᱟᱱᱟ, ᱚᱱᱟ ᱢᱩᱫᱽᱨᱮ ᱱᱤᱨᱫᱚᱞ ᱯᱨᱟᱨᱛᱷᱤ ᱦᱚᱸ ᱢᱮᱱᱟᱜ ᱟᱠᱟᱫ ᱠᱚᱣᱟ᱾ ᱮᱸᱰᱮᱠᱷᱟᱱ ᱴᱷᱤᱠ ᱱᱤᱛᱚᱜ ᱚᱱᱟ ᱫᱚᱞᱚᱛᱛᱮᱜ ᱵᱤᱨᱳᱫᱷᱤ ᱟᱭᱤᱱ ᱮᱲᱟᱣ ᱞᱟᱹᱜᱤᱫ ᱛᱮ ᱱᱤᱛ 37 ᱨᱮ ᱥᱮᱴᱮᱨᱚᱜ ᱦᱩᱭᱩᱜᱚᱜᱼᱟ᱾ 37 ᱵᱟᱝ ᱥᱮ ᱵᱟᱝ ᱦᱩᱭᱮᱱ, ᱢᱮᱱᱠᱷᱟᱱ ᱥᱤᱝᱦᱚ ᱵᱷᱟᱜᱽ, ᱢᱮᱱᱫᱚ ᱡᱟᱹᱥᱛᱤ ᱠᱷᱚᱱ ᱡᱟᱹᱥᱛᱤ ᱱᱤᱛ ᱮᱠᱱᱟᱛᱷ ᱥᱤᱱᱰᱮ ᱫᱷᱟᱨᱮ ᱜᱮ ᱢᱮᱱᱟᱜ ᱟᱠᱟᱫ ᱠᱚᱣᱟ ᱥᱤᱵ ᱥᱮᱱᱟ ᱨᱮᱱ ᱟᱹᱜᱩᱣᱟᱹᱱ ᱠᱚ ᱥᱮ ᱵᱤᱫᱷᱟᱭᱚᱠ ᱠᱚ᱾ ᱟᱨ ᱡᱚᱠᱷᱚᱱ ᱜᱮ ᱱᱚᱝᱠᱟᱱᱟᱜ ᱜᱷᱚᱴᱚᱱ ᱜᱷᱚᱴᱟᱣ ᱪᱟᱞᱟᱜ ᱠᱟᱱᱟ, ᱵᱟᱹᱭ ᱵᱟᱹᱭ ᱛᱮ ᱵᱟᱹᱲᱛᱤ ᱪᱟᱞᱟᱜ ᱠᱟᱱᱟ, ᱩᱱ ᱚᱠᱛᱚ ᱩᱫᱽᱫᱷᱚᱵ ᱴᱷᱟᱠᱨᱮ ᱟᱨᱦᱚᱸ ᱢᱤᱫ ᱫᱷᱟᱣ ᱯᱷᱮᱥᱵᱩᱠ ᱞᱟᱭᱤᱵᱷ ᱠᱟᱛᱮ ᱱᱚᱣᱟ ᱜᱷᱚᱴᱚᱱ ᱵᱟᱵᱚᱫ ᱛᱮ ᱨᱚᱲ ᱫᱟᱨᱟᱢ ᱠᱮᱫᱟᱭ᱾ ᱢᱮᱱ ᱠᱮᱫᱟᱭ ᱡᱮ ᱡᱩᱫᱤ ᱟᱡ ᱥᱤᱨᱟᱹ ᱢᱚᱱᱛᱨᱤ ᱞᱮᱠᱟᱛᱮ ᱵᱟᱝ ᱧᱮᱞ ᱥᱟᱱᱟᱭᱮᱫ ᱠᱚᱣᱟ ᱥᱮ ᱵᱟᱠᱚ ᱠᱩᱥᱤᱭᱟᱭ ᱠᱟᱱᱟ, ᱮᱸᱰᱮᱠᱷᱟᱱ ᱟᱭᱟᱜ ᱦᱩᱫᱟᱹ ᱟᱡ ᱮ ᱵᱟᱹᱜᱤᱭᱟᱭ᱾ ᱡᱮ ᱡᱟᱦᱟᱸᱭ ᱠᱚᱠᱚ ᱢᱮᱢᱮᱱ ᱠᱟᱱᱟ ᱡᱮ ᱟᱡ ᱵᱟᱭ ᱛᱟᱦᱮᱸ ᱞᱮᱱᱠᱷᱟᱱ ᱵᱷᱟᱜᱮᱜᱼᱟ ᱥᱮ ᱟᱡ ᱮ ᱵᱟᱹᱜᱤ ᱢᱟ, ᱱᱚᱰᱮ ᱦᱚᱸ ᱢᱤᱫᱴᱟᱝ ᱠᱟᱛᱷᱟᱭ ᱢᱮᱱ ᱟᱠᱟᱫᱟ ᱡᱮ ᱡᱩᱫᱤ ᱡᱟᱦᱟᱸᱭ ᱱᱤᱛ ᱠᱚ ᱵᱤᱠᱠᱷᱩᱵᱫᱷᱚ ᱟᱠᱟᱱᱟ ᱥᱮ ᱠᱚ ᱫᱟᱹᱲ ᱟᱠᱟᱫᱟ ᱥᱮ ᱢᱤᱫᱴᱟᱝ ᱦᱚᱸ ᱵᱤᱫᱷᱟᱭᱚᱠ ᱡᱩᱫᱤ ᱦᱮᱡ ᱠᱟᱛᱮᱫ ᱠᱚ ᱢᱮᱛᱟᱣᱟᱭᱟ ᱡᱮ ᱦᱩᱫᱟᱹᱭ ᱟᱲᱟᱜᱽ ᱢᱟ, ᱡᱳᱜᱽᱜᱚ ᱵᱟᱝ ᱠᱟᱱᱟᱭ, ᱮᱸᱰᱮᱠᱷᱟᱱᱮ ᱟᱲᱟᱜᱟᱭ, ᱮᱸᱰᱮᱠᱷᱟᱱᱮ ᱟᱲᱟᱜᱟᱭ, ᱞᱟᱹᱭ ᱟᱠᱟᱫᱟᱭ᱾ ᱮᱱᱛᱮᱠᱷᱟᱱ ᱱᱚᱝᱠᱟᱱ ᱚᱠᱛᱚ ᱨᱮ ᱮᱠᱱᱟᱛᱷ ᱥᱤᱱᱰᱮ ᱥᱮᱫ ᱠᱷᱚᱱ ᱚᱠᱟ ᱞᱮᱠᱟᱱᱟᱜ ᱨᱤᱯᱞᱟᱭ ᱧᱟᱢᱚᱜᱚᱜᱼᱟ, ᱚᱱᱛᱮ ᱦᱚᱸ ᱱᱚᱡᱚᱨ ᱫᱚ ᱛᱟᱦᱮᱱᱟ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ ᱮᱠᱱᱟᱛᱷ ᱥᱤᱱᱰᱮ ᱯᱟᱦᱴᱟ ᱥᱮᱫ ᱠᱷᱚᱱ ᱡᱟᱦᱟᱸ ᱥᱟᱢᱟᱝ ᱥᱚᱫᱚᱨ ᱟᱠᱟᱱᱟ ᱡᱮ ᱥᱤᱵᱥᱮᱱᱟᱣᱟᱜ ᱡᱟᱦᱟᱸ ᱟᱫᱚᱨᱥᱚ ᱠᱟᱱᱟ, ᱚᱱᱟ ᱟᱫᱚᱨᱥᱚ ᱥᱟᱢᱟᱝ ᱠᱟᱛᱮ ᱵᱤᱡᱮᱯᱤ ᱥᱟᱶ ᱜᱟᱴᱵᱚᱱᱫᱷᱚᱱ ᱦᱩᱭᱩᱜᱚᱜ ᱢᱟ᱾ ᱱᱚᱰᱮ ᱟᱨᱦᱚᱸ ᱢᱤᱫᱴᱟᱝ ᱠᱟᱛᱷᱟ, ᱮᱱᱥᱤᱯᱤ ᱟᱨ ᱠᱚᱝᱜᱨᱮᱥ ᱥᱟᱞᱟᱜ ᱜᱟᱴᱵᱚᱱᱫᱷᱚᱱ ᱵᱟᱹᱜᱤ ᱠᱟᱛᱮ, ᱡᱳᱴ ᱠᱷᱚᱱ ᱚᱪᱚᱜ ᱠᱟᱛᱮ ᱡᱳᱴ ᱦᱩᱭᱩᱜᱚᱜ ᱢᱟ ᱵᱤᱡᱮᱯᱤ ᱥᱟᱶᱛᱮ᱾ ᱢᱮᱱᱫᱚ 90 ᱫᱚᱥᱚᱠ ᱨᱮᱜᱮ ᱵᱤᱡᱮᱯᱤ ᱥᱟᱞᱟᱜ ᱡᱳᱴ ᱦᱚᱸ ᱮᱛᱚᱦᱚᱵ ᱟᱠᱟᱱ ᱛᱟᱦᱮᱸᱫ ᱥᱤᱵᱥᱮᱱᱟᱣᱟᱜ᱾ ᱚᱱᱟ ᱛᱟᱭᱚᱢ ᱥᱚᱨᱠᱟᱨ ᱦᱚᱸ ᱵᱮᱱᱟᱣ ᱟᱠᱟᱱ ᱛᱟᱦᱮᱸᱫ ᱥᱤᱵᱥᱮᱱᱟ ᱟᱨ ᱵᱤᱡᱮᱯᱤᱭᱟᱜ ᱡᱳᱴ ᱛᱮ᱾ ᱢᱮᱱᱠᱷᱟᱱ ᱩᱱ ᱚᱠᱛᱚ ᱨᱮ ᱟᱭᱢᱟ ᱠᱤᱪᱷᱩ ᱜᱷᱚᱴᱚᱱ ᱜᱷᱚᱴᱟᱣ ᱟᱠᱟᱱᱟ᱾ ᱚᱱᱟ ᱛᱟᱭᱚᱢ ᱥᱤᱵᱥᱮᱱᱟ ᱠᱷᱚᱱᱟᱜ ᱠᱚ ᱥᱟᱦᱟᱜ, ᱵᱤᱡᱮᱯᱤ ᱡᱳᱴ ᱠᱷᱚᱱᱟᱜ ᱥᱟᱦᱟ ᱠᱟᱛᱮ ᱥᱤᱵᱥᱮᱱᱟ ᱥᱚᱨᱠᱟᱨ ᱠᱚ ᱛᱮᱭᱟᱨ ᱟᱠᱟᱫᱟ᱾ ᱟᱨ ᱦᱚᱸᱜᱼᱚᱭ ᱱᱚᱰᱮ ᱜᱮ ᱠᱩᱠᱞᱤ ᱠᱚᱫᱚ ᱨᱟᱠᱟᱵ ᱟᱠᱟᱱᱟ᱾ ᱱᱤᱛ ᱟᱭᱢᱟ ᱦᱚᱲ ᱵᱤᱨᱳᱫᱷᱤ ᱫᱚᱞ ᱱᱮᱛᱟ ᱠᱚᱠᱚ ᱢᱮᱢᱮᱱ ᱠᱟᱱᱟ ᱡᱮ ᱚᱯᱟᱨᱮᱥᱚᱱ ᱞᱳᱴᱟᱥ ᱠᱷᱟᱹᱛᱤᱨ ᱛᱮ ᱢᱚᱦᱟᱨᱟᱥᱴᱨᱚ ᱨᱮᱱᱟᱜ ᱥᱚᱨᱠᱟᱨ ᱱᱤᱛ ᱨᱟᱹᱯᱩᱫᱚᱜ ᱦᱚᱨ ᱨᱮ ᱢᱮᱱᱟᱜ ᱟᱠᱟᱫᱟ᱾ ᱟᱨ ᱱᱚᱣᱟ ᱫᱚ ᱵᱤᱡᱮᱯᱤ ᱴᱷᱤᱠ ᱵᱟᱝ ᱠᱚ ᱠᱟᱹᱢᱤᱭᱮᱫᱟ, ᱱᱚᱣᱟ ᱫᱚ ᱟᱹᱰᱤ ᱵᱟᱹᱲᱤᱡ ᱠᱚ ᱠᱟᱹᱢᱤᱭᱮᱫᱟ ᱢᱮᱱᱛᱮ ᱱᱚᱣᱟ ᱠᱚ ᱠᱟᱛᱷᱟ ᱠᱚ ᱞᱟᱹᱭ ᱥᱚᱫᱚᱨ ᱟᱠᱟᱫᱟ᱾ ᱢᱮᱱᱠᱷᱟᱱ ᱵᱤᱡᱮᱯᱤ ᱯᱟᱦᱴᱟ ᱥᱮᱫ ᱠᱷᱚᱱᱟᱜ ᱦᱚᱸ ᱱᱚᱝᱠᱟᱱᱟᱜ ᱜᱮ ᱨᱤᱯᱞᱟᱭ ᱦᱮᱡ ᱟᱠᱟᱱᱟ ᱡᱮ ᱯᱳᱭᱞᱳ ᱫᱷᱳᱠᱟᱫᱷᱟᱨᱤ ᱨᱮᱱᱟᱜ ᱠᱟᱹᱢᱤ ᱫᱚᱠᱚ ᱮᱛᱚᱦᱚᱵ ᱟᱠᱟᱫᱟ ᱥᱤᱵᱥᱮᱱᱟ ᱜᱮ᱾ ᱪᱮᱫᱟᱜ ᱥᱮ ᱥᱤᱵᱥᱮᱱᱟ ᱟᱨ ᱵᱤᱡᱮᱯᱤᱭᱟᱜ ᱡᱳᱴ ᱛᱟᱭᱚᱢ ᱜᱮ ᱢᱚᱦᱟᱨᱟᱥᱴᱨᱚ ᱨᱮ ᱥᱚᱨᱠᱟᱨ ᱵᱮᱱᱟᱣ ᱞᱮᱱ ᱛᱟᱦᱮᱸᱫ᱾ ᱢᱮᱱᱠᱷᱟᱱ ᱩᱱ ᱚᱠᱛᱚ ᱵᱤᱡᱮᱯᱤ ᱡᱳᱴ ᱠᱷᱚᱱᱮ ᱥᱟᱦᱟᱣ ᱟᱠᱟᱱ ᱛᱟᱦᱮᱸᱫ ᱥᱤᱵᱥᱮᱱᱟ᱾ ᱥᱤᱵᱥᱮᱱᱟ ᱱᱚᱰᱮ ᱫᱚ ᱫᱷᱳᱠᱟᱫᱷᱟᱨᱤ ᱨᱮᱱᱟᱜ ᱮ ᱠᱟᱹᱢᱤ ᱟᱠᱟᱫᱟ, ᱩᱱᱠᱩ ᱠᱚ ᱢᱮᱱ ᱟᱠᱟᱫᱟ᱾ ᱮᱱᱛᱮ ᱠᱷᱟᱱ ᱦᱚᱸᱜᱼᱚᱭ ᱡᱮ ᱱᱤᱛ ᱱᱩᱱᱟᱹᱜ ᱢᱟᱨᱟᱝ ᱢᱤᱫᱴᱟᱝ ᱮᱯᱮᱨᱦᱮᱸᱰᱮᱡ ᱪᱟᱞᱟᱜ ᱠᱟᱱᱟ, ᱟᱨ ᱱᱚᱰᱮ ᱢᱤᱫᱴᱟᱝ ᱠᱟᱛᱷᱟ ᱡᱟᱦᱟᱸ ᱮᱠᱱᱟᱛᱷ ᱥᱤᱱᱰᱮ ᱯᱩᱥᱴᱟᱹ ᱯᱩᱥᱴᱤ ᱟᱠᱟᱫᱟᱭ ᱡᱮ ᱦᱤᱱᱫᱩᱛᱛᱚᱵᱟᱫ ᱨᱮᱱᱟᱜ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱠᱟᱛᱷᱟ ᱥᱮ ᱱᱚᱣᱟ ᱟᱫᱚᱨᱥᱚ ᱥᱟᱢᱟᱝ ᱠᱟᱛᱮᱫ ᱜᱮ ᱵᱤᱡᱮᱯᱤ ᱡᱳᱴ ᱦᱩᱭᱩᱜᱚᱜ ᱢᱟ, ᱟᱨ ᱦᱤᱱᱫᱩᱛᱛᱚᱵᱟᱫᱤ ᱟᱫᱚᱨᱥᱚ ᱟᱛᱮ ᱡᱟᱦᱟᱸ ᱛᱤᱱᱟᱹᱜ ᱫᱚᱞ ᱢᱮᱱᱟᱜ ᱠᱚᱣᱟ ᱩᱱᱠᱩ ᱢᱤᱫ ᱡᱳᱴ ᱠᱚ ᱛᱟᱦᱮᱱ ᱢᱟ ᱢᱮᱱᱛᱮ ᱱᱚᱣᱟ ᱠᱟᱛᱷᱟ ᱩᱱᱤ ᱠᱞᱤᱭᱟᱨ ᱟᱠᱟᱫᱟᱭ᱾ ᱩᱫᱽᱫᱷᱚᱵ ᱴᱷᱟᱠᱨᱮᱭᱟᱜ ᱱᱤᱛᱚᱜᱟᱜ ᱢᱮᱱ ᱡᱮ ᱡᱟᱦᱟᱸᱭ ᱜᱮ ᱱᱤᱛ ᱡᱩᱫᱤ ᱦᱮᱡ ᱠᱟᱛᱮ ᱠᱚ ᱢᱮᱛᱟᱣᱟᱭᱟ, ᱟᱡ ᱮᱸᱰᱮᱠᱷᱟᱱ ᱦᱩᱫᱟᱹᱭ ᱟᱲᱟᱜᱟ, ᱟᱡ ᱨᱮᱰᱤ ᱠᱟᱛᱮ ᱮ ᱫᱚᱦᱚ ᱟᱠᱟᱫᱟ ᱟᱡ ᱫᱚᱞ ᱵᱟᱹᱜᱤ ᱞᱟᱹᱜᱤᱫ ᱛᱮ ᱟᱭᱟᱜ ᱚᱱᱟ ᱪᱤᱴᱷᱤ ᱥᱟᱠᱟᱢ᱾ ᱢᱮᱱᱠᱷᱟᱱ ᱦᱮᱡ ᱠᱟᱛᱮ ᱢᱮᱱ ᱦᱩᱭᱩᱜᱚᱜᱼᱟ, ᱢᱮᱱᱠᱷᱟᱱ ᱱᱤᱛ ᱦᱟᱹᱵᱤᱡ ᱚᱠᱚᱭ ᱦᱚᱸ ᱟᱹᱣᱨᱤ ᱠᱚ ᱢᱮᱱᱟ᱾ ᱢᱮᱱᱠᱷᱟᱱ ᱩᱫᱽᱫᱷᱚᱵ ᱴᱷᱟᱠᱨᱮ ᱚᱸᱰᱮ ᱠᱩᱠᱞᱤ ᱦᱚᱸᱭ ᱨᱟᱠᱟᱵ ᱟᱠᱟᱫᱟ, ᱩᱱᱤ ᱢᱮᱱ ᱦᱚᱸᱭ ᱢᱮᱱ ᱟᱠᱟᱫᱟ᱾ ᱟᱨ ᱚᱱᱟ ᱥᱟᱶ ᱥᱟᱶᱛᱮ ᱮᱱᱥᱤᱯᱤ ᱨᱮᱱ ᱟᱹᱜᱩᱣᱟᱹᱱ ᱥᱚᱨᱚᱫ ᱯᱟᱣᱟᱨ ᱟᱨ ᱚᱱᱟ ᱥᱟᱶ ᱥᱟᱶᱛᱮ ᱠᱚᱝᱜᱨᱮᱥ ᱟᱹᱜᱩᱣᱟᱹᱱ ᱠᱚᱢᱚᱞᱱᱟᱛᱷ, ᱱᱩᱠᱤᱱ ᱦᱚᱸᱠᱤᱱ ᱥᱮᱱ ᱟᱠᱟᱱ ᱛᱟᱦᱮᱸᱫ ᱚᱸᱰᱮ ᱨᱚᱯᱚᱲ ᱞᱟᱹᱜᱤᱫ ᱛᱮ, ᱩᱫᱽᱫᱷᱚᱵ ᱴᱷᱟᱠᱨᱮ ᱥᱟᱞᱟᱜ ᱨᱚᱯᱚᱲ ᱞᱟᱹᱜᱤᱫ ᱛᱮ᱾ ᱚᱸᱰᱮ ᱱᱚᱝᱠᱟᱱᱟᱜ ᱦᱚᱸ ᱯᱨᱚᱥᱛᱟᱵ ᱜᱤᱰᱤ ᱠᱟᱱᱟ ᱡᱮ ᱮᱠᱱᱟᱛᱷ ᱥᱤᱱᱰᱮ ᱜᱮ ᱥᱤᱨᱟᱹ ᱢᱚᱱᱛᱨᱤ ᱦᱩᱭᱩᱜᱚᱜ ᱢᱟ, ᱩᱱᱤ ᱢᱮᱱ ᱦᱩᱭᱩᱜᱚᱜ ᱢᱟ᱾ ᱢᱮᱱᱠᱷᱟᱱ ᱮᱠᱱᱟᱛᱷ ᱥᱤᱱᱰᱮᱭᱟᱜ ᱚᱱᱮ ᱚᱱᱟ ᱞᱳᱵᱷ ᱫᱚ ᱵᱟᱹᱱᱩᱜ ᱟᱠᱟᱫ ᱛᱟᱭᱟ, ᱚᱱᱠᱟᱱᱟᱜ ᱠᱟᱛᱷᱟ ᱦᱚᱸ ᱥᱟᱢᱟᱝ ᱨᱮ ᱦᱮᱡ ᱟᱠᱟᱱᱟ᱾ ᱟᱨ ᱮᱠᱱᱟᱛᱷ ᱥᱤᱱᱰᱮᱭᱟᱜ ᱥᱚᱡᱷᱮ ᱠᱟᱛᱷᱟ ᱛᱟᱭ, ᱵᱤᱡᱮᱯᱤ ᱥᱟᱞᱟᱜ ᱡᱳᱴ ᱦᱩᱭᱩᱜᱚᱜ ᱢᱟ, ᱮᱱᱥᱤᱯᱤ ᱠᱚᱝᱜᱨᱮᱥ ᱵᱟᱹᱜᱤ ᱠᱟᱛᱮ᱾ ᱱᱤᱛ ᱧᱮᱞ ᱨᱮᱱᱟᱜ ᱦᱚᱸᱜᱼᱚᱭ ᱱᱚᱣᱟ ᱡᱮ ᱛᱤᱦᱤᱧ ᱪᱟᱹᱞ ᱪᱟᱞᱟᱜ ᱠᱟᱱᱟ, ᱥᱟᱹᱨᱤᱜᱮ ᱠᱤ ᱵᱤᱡᱮᱯᱤᱭᱟᱜ ᱪᱟᱹᱞ ᱠᱟᱱᱟ? ᱱᱚᱣᱟ ᱵᱟᱵᱚᱫ ᱛᱮ ᱡᱟᱦᱟᱸ ᱛᱤᱱᱟᱹᱜ ᱠᱟᱛᱷᱟ ᱥᱟᱢᱟᱝ ᱨᱮ ᱦᱤᱡᱩᱜᱚᱜ ᱠᱟᱱᱟ ᱡᱮ ᱯᱩᱭᱞᱩ ᱨᱮ ᱩᱱᱠᱩ ᱡᱟᱦᱟᱸᱭ ᱠᱚᱫᱚ ᱥᱤᱵᱥᱮᱱᱟ ᱵᱟᱹᱜᱤ ᱠᱟᱛᱮ ᱡᱟᱦᱟᱸᱭ ᱵᱤᱫᱷᱟᱭᱚᱠ ᱠᱚ, 40 ᱜᱚᱴᱟᱝ ᱵᱤᱫᱷᱟᱭᱚᱠ ᱠᱚ ᱥᱟᱦᱟᱣ ᱟᱠᱟᱱᱟ, ᱩᱱᱠᱩ ᱯᱳᱭᱞᱳ ᱜᱩᱡᱽᱨᱟᱴ ᱨᱮᱱᱟᱜ ᱥᱩᱨᱟᱴ ᱨᱮᱠᱚ ᱧᱮᱞ ᱧᱟᱢ ᱟᱠᱟᱱ ᱛᱟᱦᱮᱸᱫ᱾ ᱚᱱᱟ ᱛᱟᱭᱚᱢ ᱥᱩᱨᱟᱴ ᱨᱮᱱᱟᱜ ᱦᱳᱴᱮᱞ ᱠᱷᱚᱱ ᱩᱱᱠᱩ ᱱᱤᱛ ᱠᱚ ᱥᱮᱱ ᱟᱠᱟᱱᱟ ᱟᱥᱟᱢ ᱜᱩᱣᱟᱦᱟᱴᱤ, ᱚᱸᱰᱮ ᱠᱚ ᱤᱫᱤ ᱟᱠᱟᱫ ᱠᱚᱣᱟ᱾ ᱟᱨ ᱩᱱᱠᱩ ᱚᱸᱰᱮ ᱤᱫᱤ ᱠᱟᱛᱮᱫ ᱫᱚᱦᱚ ᱟᱠᱟᱫ ᱠᱚᱣᱟ ᱠᱚ, ᱫᱚᱦᱚ ᱟᱠᱟᱫ ᱠᱚᱣᱟᱭ ᱦᱤᱢᱟᱱᱛᱚ ᱵᱤᱥᱥᱟ ᱥᱚᱨᱢᱟ᱾ ᱩᱱᱤ ᱥᱟᱱᱟᱢ ᱞᱮᱠᱟᱱᱟᱜ ᱯᱚᱨᱤᱥᱮᱵᱟᱭ ᱮᱢᱟ ᱠᱚ ᱠᱟᱱᱟ, ᱯᱩᱞᱤᱥᱤ ᱯᱨᱚᱴᱮᱠᱥᱚᱱ ᱥᱟᱱᱟᱢ ᱞᱮᱠᱟᱱᱟᱜ ᱠᱚ ᱧᱟᱢ ᱮᱫᱟ᱾ ᱮᱸᱰᱮᱠᱷᱟᱱ ᱵᱤᱡᱮᱯᱤ ᱥᱟᱥᱤᱛᱚ ᱜᱩᱡᱽᱨᱟᱴ ᱟᱨ ᱵᱤᱡᱮᱯᱤ ᱥᱟᱥᱤᱛᱚ ᱟᱥᱟᱢ ᱯᱚᱱᱚᱛ ᱨᱮ ᱥᱟᱱᱟᱢ ᱞᱮᱠᱟᱱᱟᱜ ᱥᱟᱯᱳᱨᱴ ᱠᱚ ᱧᱟᱢ ᱮᱫᱟ ᱩᱱᱠᱩ᱾ ᱟᱨ ᱱᱚᱣᱟ ᱜᱮ ᱡᱚᱛᱚ ᱵᱤᱨᱳᱫᱷᱤ ᱫᱚᱞ ᱱᱮᱛᱟ ᱠᱚ ᱱᱚᱣᱟ ᱠᱟᱛᱷᱟ ᱪᱮᱛᱟᱱ ᱨᱮ ᱟᱯᱚᱫ ᱟᱠᱟᱫᱟ ᱠᱚ ᱡᱮ ᱵᱤᱡᱮᱯᱤᱭᱟᱜ ᱱᱚᱣᱟ ᱫᱚ ᱟᱹᱰᱤ ᱢᱟᱨᱟᱝ ᱢᱤᱫᱴᱟᱝ ᱪᱟᱹᱞ ᱠᱟᱱ ᱛᱟᱭᱟ᱾ ᱯᱚᱭᱥᱟ ᱮᱢ ᱠᱟᱛᱮ, ᱱᱚᱝᱠᱟᱱᱟᱜ ᱠᱟᱛᱷᱟ ᱦᱚᱸ ᱨᱟᱠᱟᱵ ᱦᱮᱡ ᱟᱠᱟᱱᱟ ᱡᱮ ᱯᱚᱭᱥᱟ ᱮᱢ ᱠᱟᱛᱮ ᱩᱱᱠᱩ ᱵᱤᱫᱷᱟᱭᱚᱠ ᱠᱚ ᱠᱤᱨᱤᱧ ᱦᱩᱭᱩᱜᱚᱜ ᱠᱟᱱᱟ᱾ ᱢᱮᱱᱠᱷᱟᱱ ᱱᱤᱛᱚᱜ ᱚᱠᱛᱚ ᱨᱮ ᱡᱩᱫᱤ ᱧᱮᱞ ᱦᱩᱭᱩᱜᱼᱟ, ᱩᱫᱽᱫᱷᱚᱵ ᱴᱷᱟᱠᱨᱮ ᱟᱭᱟᱜ ᱡᱟᱦᱟᱸ ᱥᱚᱨᱠᱟᱨᱤ ᱵᱟᱥ ᱵᱷᱚᱵᱚᱱ ᱛᱟᱦᱮᱸ ᱠᱟᱱᱟ, ᱚᱱᱟ ᱵᱟᱥ ᱵᱷᱚᱵᱚᱱ ᱵᱟᱹᱜᱤ ᱠᱟᱛᱮ ᱩᱱᱤ ᱫᱚᱭ ᱥᱮᱱ ᱟᱠᱟᱱᱟ ᱟᱯᱚᱱ ᱚᱲᱟᱜ ᱛᱮ, ᱟᱯᱱᱟᱨᱟᱜ ᱚᱲᱟᱜ ᱛᱮᱭ ᱨᱩᱣᱟᱹᱲ ᱥᱮᱱ ᱟᱠᱟᱱᱟᱭ᱾ ᱢᱮᱱᱠᱷᱟᱱ ᱱᱤᱛ ᱡᱟᱦᱟᱸᱭ ᱱᱩᱠᱩ ᱵᱤᱠᱠᱷᱩᱵᱽᱫᱷᱚ ᱱᱮᱛᱟ ᱠᱚ ᱢᱮᱱᱟᱜ ᱟᱠᱟᱫ ᱠᱚᱣᱟ, ᱱᱩᱠᱩ ᱵᱤᱠᱠᱷᱩᱵᱽᱫᱷᱚ ᱱᱮᱛᱟ ᱠᱚᱣᱟᱜ ᱚᱠᱟ ᱞᱮᱠᱟᱱᱟᱜ ᱢᱮᱱ ᱛᱟᱠᱚ ᱱᱤᱛ ᱥᱟᱢᱟᱝ ᱨᱮ ᱦᱮᱡ ᱟᱠᱟᱱᱟ᱾ ᱱᱚᱰᱮ ᱟᱨᱦᱚᱸ ᱢᱤᱫ ᱵᱟᱨᱭᱟ ᱠᱟᱛᱷᱟ, ᱱᱚᱰᱮ ᱢᱤᱫ ᱵᱟᱨᱭᱟ ᱵᱤᱫᱷᱟᱭᱚᱠ ᱠᱚ ᱞᱟᱹᱭ ᱟᱠᱟᱫᱟ ᱡᱮ ᱵᱟᱝᱢᱟ ᱩᱱᱠᱩ ᱫᱚ ᱵᱟᱝ ᱠᱚ ᱵᱟᱰᱟᱭᱟ, ᱩᱱᱠᱩ ᱫᱚᱠᱚ ᱤᱫᱤ ᱟᱠᱟᱫ ᱠᱚᱣᱟ, ᱱᱚᱝᱠᱟ ᱦᱚᱸ ᱠᱟᱛᱷᱟ ᱠᱚ ᱥᱟᱢᱟᱝ ᱨᱮ ᱦᱮᱡ ᱟᱠᱟᱱᱟ᱾ ᱨᱟᱡᱽᱟᱹᱨᱤ ᱨᱮᱱᱟᱜ ᱦᱚᱸᱜᱼᱚᱭ ᱱᱚᱣᱟ ᱠᱷᱮᱞ ᱨᱮ ᱛᱤᱦᱤᱧ ᱢᱚᱦᱟᱨᱟᱥᱴᱨᱚ ᱥᱚᱨᱠᱟᱨᱮ ᱰᱤᱝ ᱰᱟᱹᱵᱩᱨᱚᱜ ᱠᱟᱱᱟ᱾ ᱢᱚᱦᱟᱨᱟᱥᱴᱨᱚ ᱨᱮᱱ ᱡᱳᱴ ᱥᱚᱨᱠᱟᱨ, ᱢᱮᱱᱫᱚ ᱥᱤᱵᱥᱮᱱᱟ, ᱮᱱᱥᱤᱯᱤ, ᱠᱚᱝᱜᱨᱮᱥ ᱟᱜ ᱡᱳᱴ ᱥᱚᱨᱠᱟᱨ ᱛᱤᱦᱤᱧ ᱰᱤᱝ ᱰᱟᱹᱵᱩᱨᱚᱜ ᱠᱟᱱᱟᱭ ᱵᱤᱡᱮᱯᱤ ᱟᱜ ᱱᱚᱣᱟ ᱞᱳᱴᱟᱥ ᱚᱯᱟᱨᱮᱥᱚᱱ᱾ ᱱᱚᱣᱟ ᱞᱳᱴᱟᱥ ᱚᱯᱟᱨᱮᱥᱚᱱ ᱠᱟᱛᱮᱫ ᱜᱮ ᱟᱭᱢᱟ ᱫᱷᱟᱣ ᱟᱭᱢᱟ ᱞᱮᱠᱟᱭ ᱠᱟᱹᱢᱤ ᱟᱠᱟᱫᱟ ᱢᱮᱱᱛᱮ ᱵᱤᱨᱳᱫᱷᱤ ᱠᱚᱣᱟᱜ ᱫᱟᱹᱵᱤ ᱦᱚᱸ ᱠᱟᱱ ᱛᱟᱠᱚᱣᱟ᱾ ᱮᱱᱛᱮ ᱠᱷᱟᱱ ᱱᱟᱦᱟᱜ ᱚᱠᱛᱚ ᱨᱮ ᱢᱚᱦᱟᱨᱟᱥᱴᱨᱚ ᱯᱚᱱᱚᱛ ᱨᱮᱱ ᱥᱚᱨᱠᱟᱨ ᱧᱮᱞ ᱠᱟᱛᱮᱫ ᱵᱤᱯᱚᱠᱥ ᱠᱚᱣᱟᱜ ᱢᱮᱱ, ᱥᱟᱢᱟᱝ ᱨᱮ ᱨᱟᱥᱴᱨᱚᱯᱚᱛᱤ ᱵᱟᱪᱷᱱᱟᱣ ᱦᱚᱸ ᱢᱮᱱᱟᱜ ᱟᱠᱟᱫᱟ, ᱚᱱᱟ ᱨᱮᱱᱟᱜ ᱦᱚᱸ ᱢᱤᱫᱴᱟᱝ ᱮᱠᱥ ᱯᱷᱮᱠᱴᱚᱨ ᱠᱟᱱᱟ ᱱᱚᱣᱟ᱾ ᱟᱹᱰᱤ ᱢᱟᱨᱟᱝ ᱢᱤᱫᱴᱟᱝ ᱪᱟᱹᱞ ᱱᱚᱰᱮ ᱪᱟᱞᱟᱣ ᱟᱠᱟᱫᱟ ᱢᱮᱱᱛᱮ ᱵᱤᱨᱳᱫᱷᱤ ᱫᱚᱞ ᱱᱮᱛᱟ ᱠᱚᱣᱟᱜ ᱟᱹᱭᱠᱟᱹᱣ, ᱵᱤᱨᱳᱫᱷᱤ ᱫᱚᱞ ᱱᱮᱛᱟ ᱠᱚᱣᱟᱜ ᱢᱮᱱ᱾ ᱟᱨ ᱱᱤᱛᱚᱜ ᱚᱠᱛᱚ ᱨᱮ ᱢᱚᱦᱟᱨᱟᱥᱴᱨᱚ ᱯᱚᱱᱚᱛ ᱨᱮ ᱥᱮ ᱢᱚᱦᱟᱨᱟᱥᱴᱨᱚ ᱥᱚᱨᱠᱟᱨ ᱡᱟᱦᱟᱸᱭ ᱢᱮᱱᱟᱭ ᱟᱠᱟᱫᱮᱭᱟ, ᱥᱤᱵᱥᱮᱱᱟ ᱛᱟᱞᱟᱨᱮ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱱᱤᱛ ᱵᱤᱠᱠᱷᱩᱵᱽᱫᱷᱚ ᱠᱟᱛᱮ ᱠᱚ ᱥᱟᱦᱟᱣ ᱟᱠᱟᱱᱟ, ᱩᱱᱠᱩ ᱢᱩᱫᱽᱨᱮ ᱱᱤᱨᱫᱚᱞ ᱠᱚᱦᱚᱸ ᱢᱮᱱᱟᱜ ᱟᱠᱟᱫ ᱠᱚᱣᱟ᱾ ᱩᱱᱠᱩ ᱠᱤ ᱱᱤᱛ ᱠᱚ ᱨᱩᱣᱟᱹᱲ ᱦᱤᱡᱩᱜᱼᱟ ᱥᱮ ᱥᱟᱹᱨᱤᱜᱮ ᱚᱸᱰᱮᱱᱟᱜ ᱡᱳᱴ ᱥᱚᱨᱠᱟᱨ ᱨᱟᱹᱯᱩᱫᱚᱜᱼᱟ? ᱟᱹᱰᱤ ᱢᱟᱨᱟᱝ ᱠᱩᱠᱞᱤ ᱪᱤᱱᱦᱟᱹ ᱱᱚᱰᱮ ᱛᱮᱭᱟᱨ ᱟᱠᱟᱫᱟᱭ᱾ ᱛᱟᱦᱞᱮ ᱠᱤ ᱵᱤᱡᱮᱯᱤ ᱥᱚᱨᱠᱟᱨ ᱜᱮ ᱱᱚᱰᱮ ᱛᱮᱭᱟᱨᱟᱭ ᱟᱨᱚ ᱥᱚᱨᱠᱟᱨ? ᱵᱤᱡᱮᱯᱤ ᱜᱮ ᱛᱮᱭᱟᱨ ᱫᱟᱲᱮᱭᱟᱜᱼᱟᱭ ᱥᱚᱨᱠᱟᱨ? ᱡᱟᱦᱟᱸ ᱞᱮᱠᱟ ᱚᱸᱰᱮᱱᱟᱜ ᱦᱤᱥᱟᱹᱵ ᱛᱟᱦᱮᱸ ᱠᱟᱱᱟ, ᱦᱤᱥᱟᱹᱵ ᱡᱟᱦᱟᱸ ᱞᱮᱠᱟ ᱛᱟᱦᱮᱸ ᱠᱟᱱᱟ, ᱚᱸᱰᱮ ᱥᱤᱵᱥᱮᱱᱟ ᱴᱷᱮᱱ ᱡᱟᱦᱟᱸ ᱛᱤᱱᱟᱹᱜ ᱥᱤᱴ ᱛᱟᱦᱮᱸ ᱠᱟᱱᱟ, 55, 55 ᱜᱚᱴᱟᱝ ᱛᱟᱦᱮᱸ ᱠᱟᱱᱟ, ᱮᱱᱥᱤᱯᱤ ᱴᱷᱮᱱ 53 ᱜᱚᱴᱟᱝ, ᱠᱚᱝᱜᱨᱮᱥ ᱴᱷᱮᱱ 44 ᱜᱚᱴᱟᱝ, ᱟᱨᱦᱚᱸ ᱵᱟᱹᱠᱤ ᱠᱚᱴᱷᱮᱱ ᱛᱟᱦᱮᱸ ᱟᱠᱟᱱ ᱛᱟᱦᱮᱸᱫ 10 ᱜᱚᱴᱟᱝ᱾ ᱱᱚᱝᱠᱟ ᱠᱟᱛᱮ ᱩᱱᱠᱩᱣᱟᱜ ᱦᱤᱥᱟᱹᱵ ᱡᱟᱦᱟᱸ ᱚᱸᱰᱮ ᱥᱟᱢᱟᱝ ᱨᱮ ᱥᱚᱫᱚᱨ ᱟᱠᱟᱱ ᱛᱟᱦᱮᱸᱫ, ᱩᱱᱠᱩ ᱠᱚᱣᱟᱜ ᱡᱟᱦᱟᱸ ᱛᱤᱱᱟᱹᱜ ᱥᱤᱴ ᱦᱩᱭ ᱟᱠᱟᱱ ᱛᱟᱦᱮᱸᱫ, ᱢᱮᱱᱫᱚ 169 ᱜᱚᱴᱟᱝ ᱥᱤᱴ ᱩᱱᱠᱩᱣᱟᱜ ᱛᱟᱦᱮᱸ ᱟᱠᱟᱱᱟ᱾ ᱟᱨ ᱱᱤᱛᱚᱜ ᱚᱠᱛᱚ ᱨᱮ ᱱᱤᱛ 40 ᱜᱚᱴᱟᱝ ᱵᱤᱫᱷᱟᱭᱚᱠ ᱮᱱᱥᱤᱯᱤ ᱠᱷᱚᱱ ᱡᱩᱫᱤ ᱠᱚ ᱢᱟᱭᱱᱟᱥᱚᱜᱼᱟ, ᱮᱸᱰᱮᱠᱷᱟᱱ ᱵᱤᱡᱮᱯᱤ ᱴᱷᱮᱱ ᱟᱹᱰᱤ ᱡᱟᱹᱥᱛᱤ ᱟᱠᱚ᱾ ᱟᱨ ᱵᱤᱡᱮᱯᱤ ᱱᱚᱰᱮ ᱡᱟᱦᱟᱸ ᱢᱮᱡᱤᱠ ᱯᱷᱤᱜᱟᱨ ᱠᱟᱱᱟ, ᱚᱱᱟ ᱢᱮᱡᱤᱠ ᱯᱷᱤᱜᱟᱨ ᱠᱷᱚᱱᱟᱜ ᱦᱚᱸ ᱥᱚᱨᱮᱥ ᱴᱷᱟᱶ ᱨᱮ ᱛᱟᱦᱮᱱᱟᱭ᱾ ᱚᱱᱟ ᱞᱮᱠᱟᱨᱮ ᱵᱤᱡᱮᱯᱤᱭᱟᱜ ᱜᱮ ᱞᱟᱹᱭ ᱜᱟᱱᱚᱜᱼᱟ, ᱵᱤᱡᱮᱯᱤ ᱥᱟᱞᱟᱜ ᱜᱚᱴᱵᱚᱱᱫᱷᱚᱱ ᱠᱟᱛᱮ ᱜᱮ ᱥᱚᱨᱠᱟᱨᱚᱜᱼᱟ᱾ ᱟᱨ ᱱᱤᱛ ᱡᱟᱦᱟᱸ ᱱᱚᱣᱟ ᱢᱤᱫᱴᱟᱝ ᱨᱩᱞ ᱨᱮᱜᱩᱞᱮᱥᱚᱱ ᱦᱩᱭ ᱠᱟᱱᱟ ᱡᱮ ᱫᱚᱞ ᱵᱤᱨᱳᱫᱷᱤ ᱟᱭᱤᱱ, ᱱᱚᱣᱟ ᱮᱲᱟᱣ ᱞᱟᱹᱜᱤᱫ ᱛᱮ 37 ᱜᱚᱴᱟᱝ ᱮᱱᱥᱤᱯᱤ ᱟᱹᱜᱩᱣᱟᱹᱱ ᱩᱫᱩᱜ ᱠᱚ ᱞᱟᱜᱟᱣᱮᱭᱟ ᱱᱤᱛ ᱮᱠᱱᱟᱛᱷ ᱥᱤᱱᱰᱮ᱾ ᱦᱚᱸᱜᱼᱚᱭ ᱱᱚᱣᱟ ᱮᱠᱱᱟᱛᱷ ᱥᱤᱱᱰᱮ ᱩᱫᱩᱜ ᱫᱟᱲᱮᱭᱟᱠᱚᱣᱟᱭ ᱥᱮ ᱵᱟᱝ, ᱱᱚᱣᱟ ᱱᱤᱛ ᱧᱮᱞ ᱨᱮᱱᱟᱜ ᱠᱟᱱᱟ᱾ ᱟᱨ ᱡᱩᱫᱤ ᱫᱟᱲᱮᱭᱟᱜᱼᱟᱭ, ᱮᱸᱰᱮᱠᱷᱟᱱ ᱩᱱᱠᱩ ᱜᱮ ᱟᱥᱚᱞ ᱥᱤᱵᱥᱮᱱᱟ ᱢᱮᱱᱛᱮ ᱦᱚᱸ ᱠᱚ ᱞᱮᱠᱷᱟᱜᱼᱟ᱾ ᱮᱸᱰᱮᱠᱷᱟᱱ ᱩᱫᱽᱫᱷᱚᱵ ᱴᱷᱟᱠᱨᱮᱭᱟᱜ ᱡᱟᱦᱟᱸ ᱠᱩᱠᱢᱩ ᱠᱚ ᱛᱟᱦᱮᱸ ᱠᱟᱱᱟ, ᱚᱱᱟ ᱠᱚᱫᱚ ᱥᱟᱱᱟᱢ ᱢᱤᱪᱷᱟᱹᱜᱼᱟ᱾ ᱟᱨ ᱡᱟᱦᱟᱸ ᱛᱤᱱᱟᱹᱜ ᱜᱮ ᱵᱟᱞ ᱴᱷᱟᱠᱨᱮᱭᱟᱜ ᱜᱷᱟᱨᱚᱸᱡᱽ ᱨᱮᱱ ᱦᱚᱲ ᱠᱚᱠᱚ ᱛᱟᱦᱮᱸ ᱠᱟᱱ, ᱯᱳᱭᱞᱳ ᱩᱫᱽᱫᱷᱚᱵ ᱴᱷᱟᱠᱨᱮ ᱜᱮ ᱦᱩᱭᱩᱜ ᱠᱟᱱᱟ ᱚᱱᱟ ᱜᱷᱟᱨᱚᱸᱡᱽ ᱨᱮᱱ ᱥᱤᱨᱟᱹ ᱢᱚᱱᱛᱨᱤ᱾ ᱚᱱᱟ ᱵᱮᱜᱚᱨ ᱚᱠᱚᱭ ᱦᱚᱸ ᱚᱸᱰᱮ ᱥᱤᱨᱟᱹ ᱢᱚᱱᱛᱨᱤ ᱵᱟᱝ ᱠᱚ ᱦᱩᱭ ᱮᱱᱟ᱾ ᱱᱚᱣᱟ ᱠᱚ ᱟᱭᱢᱟ ᱠᱤᱪᱷᱩ ᱠᱟᱛᱷᱟ ᱛᱤᱦᱤᱧ ᱥᱟᱢᱟᱝ ᱨᱮ ᱦᱤᱡᱩᱜᱚᱜ ᱠᱟᱱᱟ᱾ ᱮᱱᱛᱮᱠᱷᱟᱱ ᱞᱟᱹᱭ ᱜᱮ ᱦᱩᱭᱩᱜᱚᱜᱼᱟ ᱡᱮ ᱢᱚᱦᱟᱨᱟᱥᱴᱨᱚ ᱥᱚᱨᱠᱟᱨ ᱴᱷᱮᱱ ᱱᱟᱦᱟᱜ ᱫᱚ ᱟᱹᱰᱤ ᱢᱟᱨᱟᱝ ᱢᱤᱫᱴᱟᱝ ᱠᱚᱞᱠᱟᱹᱴᱷᱤ ᱞᱟᱲᱟᱣ ᱟᱠᱟᱱᱟ᱾ ᱟᱹᱰᱤ ᱢᱟᱨᱟᱝ ᱢᱤᱫᱴᱟᱝ ᱵᱤᱡᱮᱯᱤ ᱥᱚᱨᱠᱟᱨᱟᱜ ᱟᱹᱰᱤ ᱢᱟᱨᱟᱝ ᱢᱤᱫᱴᱟᱝ ᱪᱟᱹᱞ ᱪᱟᱞᱟᱣ ᱟᱠᱟᱱᱟ᱾ ᱱᱚᱰᱮ ᱟᱨᱦᱚᱸ ᱢᱤᱫᱴᱟᱝ ᱠᱟᱛᱷᱟ ᱞᱟᱹᱭ ᱛᱚᱨᱟ ᱞᱟᱹᱠ ᱠᱟᱱᱟ᱾ ᱥᱚᱧᱡᱚᱭ ᱨᱟᱣᱩᱛᱟᱜ ᱢᱮᱱ, ᱢᱮᱱᱫᱚ ᱥᱤᱵᱥᱮᱱᱟ ᱨᱮᱱ ᱥᱯᱳᱠᱥᱯᱟᱨᱥᱚᱱ ᱥᱚᱧᱡᱚᱭ ᱨᱟᱣᱩᱛ ᱮ ᱢᱮᱱ ᱛᱚᱨᱟᱣ ᱟᱠᱟᱫᱟ ᱡᱮ ᱮᱠᱱᱟᱛᱷ ᱥᱤᱱᱰᱮ ᱥᱟᱶᱛᱮ ᱡᱚᱱᱟ 20 ᱜᱟᱱ ᱵᱤᱫᱷᱟᱭᱚᱠ ᱛᱤᱦᱤᱧ ᱤᱰᱤ ᱥᱤᱵᱤᱟᱭ ᱟᱜ ᱱᱚᱡᱚᱨ ᱨᱮ ᱢᱮᱱᱟᱜ ᱟᱠᱟᱫ ᱠᱚᱣᱟ᱾ ᱟᱨ ᱚᱱᱟ ᱠᱷᱟᱹᱛᱤᱨ ᱛᱮᱜᱮ ᱱᱩᱠᱩᱣᱟᱜ ᱱᱚᱣᱟ ᱫᱚᱞ ᱵᱚᱫᱚᱞ ᱨᱮᱱᱟᱜ ᱠᱷᱮᱞ ᱪᱟᱞᱟᱜ ᱠᱟᱱᱟ, ᱥᱮ ᱥᱚᱨᱠᱟᱨ ᱨᱟᱹᱯᱩᱫ ᱨᱮᱱᱟᱜ ᱠᱟᱹᱢᱤ ᱦᱚᱨᱟ ᱥᱮ ᱠᱩᱨᱩᱢᱩᱴᱩ ᱢᱮᱱᱟᱜ ᱟᱠᱟᱫ ᱛᱟᱠᱚᱣᱟ᱾ ᱡᱩᱫᱤᱭᱳ ᱱᱚᱣᱟ ᱨᱮᱱᱟᱜ ᱥᱟᱹᱨᱤ ᱛᱮᱫ ᱱᱤᱛ ᱦᱟᱹᱵᱤᱡ ᱵᱟᱝ ᱥᱚᱫᱚᱨ ᱟᱠᱟᱱᱟ, ᱢᱮᱱᱠᱷᱟᱱ ᱥᱚᱧᱡᱚᱭ ᱨᱟᱣᱩᱛᱟᱜ ᱱᱚᱝᱠᱟᱱᱟᱜ ᱢᱮᱱ ᱠᱟᱱ ᱛᱟᱭᱟ᱾ ᱱᱚᱰᱮ ᱮᱠᱱᱟᱛᱷ ᱥᱤᱱᱰᱮ ᱥᱟᱶᱛᱮ ᱟᱭᱢᱟ ᱦᱚᱲ ᱜᱮ ᱵᱟᱝᱢᱟ ᱤᱰᱤ ᱥᱤᱵᱤᱟᱭ ᱴᱷᱮᱱ ᱠᱷᱚᱱ ᱪᱤᱴᱷᱤ ᱪᱟᱯᱟᱴᱤ ᱠᱚ ᱧᱟᱢ ᱟᱠᱟᱫᱟ᱾ ᱚᱱᱟ ᱵᱟᱵᱚᱛ ᱛᱮᱜᱮ ᱩᱱᱤ ᱦᱚᱸᱭ ᱢᱮᱱ ᱟᱠᱟᱫᱟ ᱡᱮ ᱵᱤᱡᱮᱯᱤ ᱥᱚᱨᱠᱟᱨ ᱟᱭᱟᱜ ᱠᱷᱚᱢᱚᱛᱟ ᱨᱮᱱᱟᱜ ᱮ ᱚᱯᱚᱵᱮᱵᱚᱦᱟᱨ ᱮᱫᱟ, ᱤᱰᱤ ᱵᱮᱵᱚᱦᱟᱨᱮᱫ ᱠᱚᱣᱟ ᱟᱭᱟᱜ ᱫᱚᱞ ᱨᱮᱱᱟᱜ ᱥᱟᱨᱛᱷᱚ ᱞᱟᱹᱜᱤᱫ ᱛᱮ᱾ ᱮᱱᱛᱮᱠᱷᱟᱱ ᱱᱚᱣᱟ ᱱᱤᱛ ᱢᱚᱦᱟᱨᱟᱥᱴᱨᱚ ᱨᱮᱱᱟᱜ ᱠᱨᱟᱭᱥᱤᱥ ᱤᱫᱤ ᱠᱟᱛᱮ ᱪᱟᱹᱲᱤᱭᱟᱹ ᱠᱚᱱ ᱜᱮ ᱪᱟᱨᱪᱟ ᱦᱩᱭᱩᱜᱚᱜ ᱠᱟᱱᱟ᱾ ᱪᱟᱨᱪᱟ ᱛᱤᱦᱤᱧ ᱪᱟᱞᱟᱜ ᱠᱟᱱᱟ ᱣᱮᱥᱴ ᱵᱮᱝᱜᱚᱞ ᱨᱮᱦᱚᱸ᱾ ᱢᱚᱦᱟᱨᱟᱥᱴᱨᱚ ᱨᱮᱱᱟᱜ ᱠᱨᱟᱭᱥᱤᱥ ᱤᱫᱤ ᱠᱟᱛᱮ ᱠᱟᱢᱟᱨᱦᱟᱴᱤ ᱨᱮᱱ ᱵᱤᱫᱷᱟᱭᱚᱠ ᱢᱚᱫᱚᱱ ᱢᱤᱛᱨᱚ ᱪᱮᱫ ᱮ ᱢᱮᱱ ᱠᱟᱫᱟ, ᱟᱸᱡᱚᱢ ᱞᱮᱜᱮ ᱵᱚᱱ᱾ ᱚᱱᱟ ᱟᱸᱡᱚᱢ ᱢᱟᱲᱟᱝ ᱨᱮ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱡᱮ ᱛᱤᱦᱤᱧ ᱣᱮᱥᱴ ᱵᱮᱝᱜᱚᱞ ᱨᱮᱦᱚᱸ ᱢᱤᱫ ᱚᱠᱛᱚ ᱥᱚᱨᱠᱟᱨ ᱡᱚᱠᱷᱚᱱ CPM ᱥᱚᱨᱠᱟᱨ ᱵᱚᱫᱚᱞ ᱠᱟᱛᱮ TMC ᱥᱚᱨᱠᱟᱨ ᱦᱮᱡ ᱟᱠᱟᱱ ᱛᱟᱦᱮᱸᱫ, TMC ᱟᱨ ᱠᱚᱝᱜᱨᱮᱥ ᱟᱜ ᱩᱱ ᱥᱚᱢᱚᱭ ᱡᱳᱴ ᱛᱟᱦᱮᱸ ᱞᱮᱱ ᱛᱟᱦᱮᱸᱫ᱾ ᱚᱱᱟ ᱛᱟᱭᱚᱢ ᱠᱚᱝᱜᱨᱮᱥ ᱦᱚᱸ ᱚᱱᱟ ᱡᱳᱴ ᱠᱷᱚᱱᱟᱜ ᱪᱷᱤᱱᱜᱟᱹᱣ ᱮᱱᱟᱭ᱾ ᱢᱚᱢᱚᱛᱟ ᱮᱠᱞᱟ ᱛᱮᱜᱮ ᱛᱤᱦᱤᱧ ᱛᱮᱥᱟᱨ ᱫᱷᱟᱣ ᱥᱚᱨᱠᱟᱨᱮ ᱵᱮᱱᱟᱣ ᱟᱠᱟᱫ ᱛᱟᱭᱟ᱾ ᱟᱨ ᱱᱚᱣᱟ ᱫᱚ TMC ᱟᱜ ᱟᱹᱰᱤ ᱢᱟᱨᱟᱝ ᱢᱤᱫᱴᱟᱝ ᱥᱟᱯᱷᱚᱞᱞᱚ ᱠᱟᱱᱟ᱾ ᱱᱚᱝᱠᱟᱱᱟᱜ ᱠᱨᱟᱭᱥᱤᱥ ᱣᱮᱥᱴ ᱵᱮᱝᱜᱚᱞ ᱨᱮ ᱟᱞᱚ ᱯᱟᱲᱟᱜ ᱢᱟ, ᱢᱮᱱᱫᱚ ᱛᱤᱦᱤᱧ ᱣᱮᱥᱴ ᱵᱮᱝᱜᱚᱞ ᱨᱮ ᱡᱩᱫᱤᱭᱳ 200 ᱪᱮᱛᱟᱱ ᱨᱮ ᱥᱤᱴ ᱮ ᱧᱟᱢ ᱟᱠᱟᱫᱟ, ᱢᱮᱱᱠᱷᱟᱱ BJP ᱥᱚᱨᱠᱟᱨᱟᱜ ᱱᱚᱣᱟ ᱞᱳᱴᱟᱥ ᱚᱯᱟᱨᱮᱥᱚᱱ ᱱᱚᱰᱮ ᱦᱚᱸ ᱪᱟᱞᱟᱣ ᱫᱟᱲᱮᱭᱟᱜᱼᱟ ᱢᱮᱱᱛᱮ ᱢᱤᱫᱴᱟᱝ ᱟᱹᱭᱠᱟᱹᱣ ᱛᱚ ᱛᱟᱦᱮᱱ ᱜᱮᱭᱟ, ᱵᱚᱛᱚᱨ ᱛᱟᱦᱮᱱ ᱜᱮᱭᱟ᱾ ᱢᱮᱱᱠᱷᱟᱱ ᱚᱱᱠᱟᱱᱟᱜ ᱠᱨᱟᱭᱥᱤᱥ ᱟᱞᱚ ᱛᱮᱭᱟᱨᱚᱜ ᱢᱟ, ᱚᱱᱟ ᱵᱟᱵᱚᱫ ᱛᱮ ᱪᱮᱫ ᱮ ᱢᱮᱱ ᱠᱟᱫᱟ ᱢᱚᱫᱚᱱ ᱢᱤᱛᱨᱚ, ᱟᱸᱡᱚᱢ ᱟᱵᱚᱱ᱾ BJP has once again tried to prove that whatever they want, they can do. These are all gimmicks. And you know, I should not make any comment because it is a matter of a different party. But Uddhav Thackeray had made a categorical statement that if any Shiv soldier, Shiv Sainik, becomes a chief minister, he doesn't have any problem. So ultimately, I think Mr. Pawar has been befooled, and it was a conspiracy going on since long, and that was the defeat of Amit Shah. So naturally, he wanted to take the revenge. But whatever it is, so far West Bengal is concerned, we are united. We are absolutely with Mamata Banerjee. Brother, in Tripura today by-poll is going on, and the way we are seeing that TMC workers, leaders are being attacked there. What do you think? At Tripura, naturally, naturally, whom I will beat, whom I fear. ᱟᱸᱡᱚᱢ ᱠᱮᱫᱟ ᱵᱚᱱ ᱢᱚᱫᱚᱱ ᱢᱤᱛᱨᱚ ᱟᱜ ᱠᱟᱛᱷᱟ᱾ ᱮᱱᱛᱮ ᱠᱷᱟᱱ ᱱᱤᱛ ᱚᱱᱠᱟᱱᱟᱜ ᱠᱨᱟᱭᱥᱤᱥ ᱣᱮᱥᱴ ᱵᱮᱝᱜᱚᱞ ᱨᱮ ᱟᱞᱚ ᱦᱩᱭᱩᱜᱚᱜ ᱢᱟ, ᱱᱚᱣᱟ ᱩᱱᱠᱩᱣᱟᱜ ᱟᱥ ᱠᱟᱱ ᱛᱟᱠᱚᱣᱟ ᱥᱮ ᱠᱷᱚᱡᱽ ᱠᱟᱱ ᱛᱟᱠᱚᱣᱟ᱾ ᱢᱮᱱᱠᱷᱟᱱ BJP lotus operation ᱚᱠᱟ ᱠᱚᱭ ᱪᱟᱞᱟᱣ ᱮᱫᱟ, ᱚᱠᱟ ᱠᱚᱨᱮ ᱮ ᱪᱟᱞᱟᱣ ᱮᱫᱟ, ᱚᱱᱟ ᱦᱚᱸ ᱱᱤᱛ ᱧᱮᱞ ᱨᱮᱱᱟᱜ ᱢᱮᱱᱟᱜ ᱟᱠᱟᱫᱟ᱾ ᱢᱮᱱᱠᱷᱟᱱ ᱱᱚᱰᱮ ᱡᱟᱦᱟᱸ ᱠᱟᱛᱷᱟ ᱜᱟᱞᱢᱟᱨᱟᱣ ᱦᱩᱭᱩᱜ ᱠᱟᱱ ᱛᱟᱦᱮᱸᱫ, ᱥᱚᱧᱡᱚᱭ ᱨᱟᱣᱩᱛ, ᱱᱤᱛᱚᱜ ᱥᱤᱵᱥᱮᱱᱟ ᱨᱮᱱ ᱥᱯᱳᱠᱥᱯᱟᱨᱥᱚᱱ, ᱡᱟᱦᱟᱸ ᱠᱟᱛᱷᱟᱭ ᱢᱮᱱᱮᱫ ᱛᱟᱦᱮᱸᱫ ᱡᱮ ᱮᱠᱱᱟᱛᱷ ᱥᱤᱱᱰᱮ ᱥᱟᱶᱛᱮ ᱟᱭᱢᱟ ᱜᱟᱱ ᱟᱹᱜᱩᱣᱟᱹᱱ ᱠᱚ ᱧᱩᱛᱩᱢ ᱛᱮᱜᱮ ᱤᱰᱤ ᱥᱤᱵᱤᱟᱭ ᱟᱜ ᱪᱤᱴᱷᱤ ᱪᱟᱯᱟᱴᱤ ᱦᱮᱡ ᱟᱠᱟᱱᱟ, ᱟᱨ ᱡᱟᱦᱟᱸ ᱠᱷᱚᱱ ᱵᱟᱧᱪᱟᱜ ᱞᱟᱹᱜᱤᱫ ᱛᱮᱜᱮ ᱩᱱᱠᱩ ᱵᱤᱡᱮᱯᱤ ᱨᱮᱠᱚ ᱥᱮᱱᱚᱜ ᱠᱟᱱᱟ, ᱥᱮ ᱵᱤᱡᱮᱯᱤ ᱤᱰᱤ ᱥᱤᱵᱤᱟᱭ ᱮ ᱵᱮᱵᱚᱦᱟᱨᱮᱫ ᱠᱚᱣᱟ ᱢᱚᱦᱟᱨᱟᱥᱴᱨᱚ ᱨᱮᱱ ᱡᱳᱴ ᱥᱚᱨᱠᱟᱨ ᱨᱟᱹᱯᱩᱫᱮ ᱞᱟᱹᱜᱤᱫ ᱛᱮ, ᱱᱚᱝᱠᱟᱱᱟᱜ ᱠᱟᱛᱷᱟ ᱠᱚ ᱥᱟᱢᱟᱝ ᱨᱮ ᱦᱮᱡ ᱟᱠᱟᱱᱟ᱾ ᱚᱞᱨᱮᱰᱤ ᱵᱟᱝᱢᱟ ᱠᱤᱪᱷᱩ ᱦᱚᱲ ᱫᱚᱠᱚ ᱧᱟᱢ ᱟᱠᱟᱫᱟ ᱱᱚᱣᱟ ᱨᱮᱱᱟᱜ ᱪᱤᱴᱷᱤ ᱠᱚ, ᱟᱨ ᱠᱤᱪᱷᱩ ᱦᱚᱲ ᱴᱷᱮᱱ ᱟᱹᱰᱤ ᱞᱚᱜᱚᱱ ᱜᱮ ᱪᱟᱞᱟᱜᱼᱟ ᱪᱤᱴᱷᱤ ᱠᱚ᱾ ᱱᱚᱣᱟ ᱵᱟᱵᱚᱛ ᱛᱮᱦᱚᱸ ᱥᱚᱧᱡᱚᱭ ᱨᱟᱣᱩᱛ ᱱᱚᱝᱠᱟᱱᱟᱜ ᱢᱤᱫᱴᱟᱝ ᱠᱟᱛᱷᱟᱭ ᱢᱮᱱ ᱟᱠᱟᱫᱟ᱾ ᱟᱨ ᱱᱚᱝᱠᱟ ᱠᱟᱛᱮ ᱮ ᱵᱚᱛᱚᱨ ᱦᱚᱪᱚᱭᱮᱫ ᱠᱚᱣᱟᱭ ᱱᱩᱠᱩ ᱟᱹᱜᱩᱣᱟᱹᱱ ᱠᱚ, ᱟᱨ ᱚᱱᱟ ᱠᱷᱟᱹᱛᱤᱨ ᱛᱮᱜᱮ ᱩᱱᱠᱩ ᱚᱸᱰᱮᱱᱟᱜ ᱡᱳᱴ ᱥᱚᱨᱠᱟᱨ ᱠᱚ ᱨᱟᱹᱯᱩᱫ ᱮᱫᱟ ᱤᱰᱤ ᱥᱤᱵᱤᱟᱭ ᱵᱮᱵᱚᱦᱟᱨ ᱠᱟᱛᱮ, ᱱᱚᱝᱠᱟᱱᱟᱜ ᱠᱟᱛᱷᱟᱭ ᱢᱮᱱ ᱟᱠᱟᱫᱟ᱾ ᱚᱱᱟ ᱥᱟᱶ ᱥᱟᱶᱛᱮ ᱩᱫᱽᱫᱷᱚᱵ ᱴᱷᱟᱠᱨᱮ ᱡᱟᱦᱟᱸ ᱚᱠᱛᱚ ᱯᱷᱮᱥᱵᱩᱠ ᱞᱟᱭᱤᱵᱷ ᱨᱮ ᱛᱟᱦᱮᱸ ᱠᱟᱱᱟ, ᱩᱱᱤ ᱚᱱᱟ ᱞᱟᱭᱤᱵᱷ ᱠᱷᱚᱱᱟᱜ ᱮ ᱢᱮᱱ ᱟᱠᱟᱫ ᱛᱟᱦᱮᱸᱫ, ᱟᱡ ᱨᱟᱹᱡᱤ ᱢᱮᱱᱟᱭᱟ ᱥᱤᱮᱢ ᱦᱩᱫᱟᱹ ᱠᱷᱚᱱ ᱚᱪᱚᱜ ᱨᱮᱱᱟᱜ, ᱢᱮᱱᱠᱷᱟᱱ ᱟᱡ ᱮ ᱚᱪᱚᱜ ᱞᱮᱱᱠᱷᱟᱱ ᱵᱤᱡᱮᱯᱤ ᱥᱟᱞᱟᱜ ᱠᱚ ᱡᱳᱴᱟ᱾ ᱵᱤᱡᱮᱯᱤ ᱥᱟᱞᱟᱜ ᱡᱳᱴ ᱠᱟᱛᱮ ᱢᱤᱫᱴᱟᱝ ᱠᱩᱠᱞᱤᱭ ᱫᱚᱦᱚ ᱟᱠᱟᱫᱟ, ᱩᱱ ᱠᱤ ᱥᱤᱵᱥᱮᱱᱟ ᱠᱷᱚᱱ ᱜᱮ ᱥᱤᱨᱟᱹ ᱢᱚᱱᱛᱨᱤ ᱠᱚ ᱦᱩᱭᱩᱜᱼᱟ ᱛᱚ? ᱠᱩᱠᱞᱤᱭ ᱫᱚᱦᱚ ᱟᱠᱟᱫᱟ᱾ ᱟᱨ ᱱᱚᱰᱮ ᱜᱮ ᱡᱚᱛᱚ ᱠᱷᱚᱱ ᱢᱟᱨᱟᱝ ᱢᱤᱫᱴᱟᱝ ᱯᱚᱞᱤᱴᱤᱠᱥ ᱢᱮᱱᱟᱜ ᱟᱠᱟᱫᱟ᱾ ᱥᱤᱵᱥᱮᱱᱟ ᱨᱮᱱ ᱟᱹᱜᱩᱣᱟᱹᱱ ᱮᱠᱱᱟᱛᱷ ᱥᱤᱱᱰᱮ ᱩᱱᱟᱹᱜ ᱜᱟᱱ ᱵᱤᱫᱷᱟᱭᱚᱠ ᱠᱟᱛᱮ ᱮ ᱥᱮᱱ ᱟᱠᱟᱱᱟ, ᱟᱨ ᱢᱤᱫ ᱥᱮᱫ ᱛᱟᱺᱜᱤ ᱛᱟᱲᱟᱜ ᱨᱮ ᱢᱮᱱᱟᱭ ᱟᱠᱟᱫᱮᱭᱟ ᱵᱤᱡᱮᱯᱤ ᱨᱮᱱ ᱟᱹᱜᱩᱣᱟᱹᱱ ᱫᱮᱵᱮᱱᱫᱨᱚ ᱯᱷᱚᱲᱱᱵᱤᱥ᱾ ᱮᱸᱰᱮᱠᱷᱟᱱ ᱱᱚᱰᱮ ᱵᱤᱡᱮᱯᱤ ᱥᱚᱨᱠᱟᱨ ᱵᱮᱱᱟᱣ ᱨᱮ ᱩᱱᱤ ᱢᱟ ᱠᱩᱨᱩᱢᱩᱴᱩ ᱨᱮ ᱢᱮᱱᱟᱭ ᱟᱠᱟᱫᱮ ᱜᱮ᱾ ᱮᱱᱛᱮᱠᱷᱟᱱ ᱡᱩᱫᱤ ᱥᱟᱹᱨᱤ ᱜᱮ ᱮᱠᱱᱟᱛᱷ ᱥᱤᱱᱰᱮ ᱛᱟᱠᱚ ᱵᱤᱡᱮᱯᱤ ᱴᱷᱮᱱ ᱠᱚ ᱪᱟᱞᱟᱜᱼᱟ, ᱥᱤᱨᱟᱹ ᱢᱚᱱᱛᱨᱤ ᱚᱠᱚᱭᱮ ᱦᱩᱭᱩᱜᱚᱜᱼᱟ? ᱥᱤᱵᱥᱮᱱᱟ ᱠᱷᱚᱱᱟᱜ ᱠᱚ ᱫᱚᱦᱚ ᱠᱚᱣᱟ ᱥᱮ ᱫᱮᱵᱮᱱᱫᱨᱚ ᱯᱷᱚᱲᱱᱵᱤᱥ ᱜᱮ ᱦᱩᱭᱩᱜᱚᱜᱼᱟ? ᱠᱩᱠᱞᱤ ᱢᱟ ᱠᱟᱱ ᱜᱮ᱾ ᱟᱨ ᱱᱚᱣᱟ ᱠᱩᱠᱞᱤ ᱦᱚᱸᱭ ᱫᱚᱦᱚ ᱟᱠᱟᱫ ᱛᱟᱦᱮᱸᱫ ᱩᱫᱽᱫᱷᱚᱵ ᱴᱷᱟᱠᱨᱮ, ᱢᱮᱱᱠᱷᱟᱱ ᱱᱤᱛ ᱦᱟᱹᱵᱤᱡ ᱱᱚᱣᱟ ᱠᱚᱨᱮᱱᱟᱜ ᱛᱮᱞᱟ ᱵᱟᱝ ᱧᱟᱢ ᱟᱠᱟᱱᱟ᱾ ᱢᱮᱱᱠᱷᱟᱱ ᱮᱠᱱᱟᱛᱷ ᱥᱤᱱᱰᱮ ᱴᱷᱮᱱ ᱠᱞᱤᱭᱟᱨ ᱡᱟᱦᱟᱸ ᱠᱟᱛᱷᱟ ᱠᱟᱱᱟ, ᱡᱟᱦᱟᱸ ᱦᱤᱱᱫᱩ ᱥᱚᱝᱥᱛᱷᱟ ᱠᱚ ᱠᱟᱱᱟ, ᱦᱤᱱᱫᱩᱛᱛᱚᱵᱟᱫ ᱠᱟᱱᱟ, ᱚᱱᱟ ᱥᱟᱢᱟᱝ ᱠᱟᱛᱮᱫ ᱜᱮ, ᱚᱱᱟ ᱟᱫᱚᱨᱥᱚ ᱥᱟᱢᱟᱝ ᱠᱟᱛᱮᱫ ᱜᱮ ᱥᱤᱵᱥᱮᱱᱟᱭ ᱛᱟᱲᱟᱢ ᱢᱟ ᱟᱨ ᱠᱚᱝᱜᱨᱮᱥ ᱮᱱᱥᱤᱯᱤ ᱠᱷᱚᱱ ᱪᱷᱩᱰᱟᱹᱨ ᱠᱟᱛᱮ ᱵᱤᱡᱮᱯᱤ ᱥᱟᱶ ᱮ ᱜᱟᱛᱮᱜ ᱢᱟ᱾ ᱱᱚᱣᱟ ᱠᱞᱤᱭᱟᱨ ᱠᱟᱛᱷᱟ ᱠᱟᱱ ᱛᱟᱭᱟ ᱩᱱᱤᱭᱟᱜ᱾ ᱢᱮᱱᱠᱷᱟᱱ ᱱᱤᱛᱚᱜ ᱧᱮᱞ ᱨᱮᱱᱟᱜ, ᱱᱤᱛ ᱱᱚᱣᱟ ᱢᱚᱦᱟᱨᱟᱥᱴᱨᱚ ᱠᱨᱟᱭᱥᱤᱥ ᱤᱫᱤ ᱠᱟᱛᱮ ᱡᱟᱦᱟᱸ ᱠᱟᱛᱷᱟ ᱠᱚ ᱟᱸᱡᱚᱢᱚᱜ ᱠᱟᱱᱟ ᱥᱮ ᱨᱟᱠᱟᱵ ᱟᱠᱟᱱᱟ, ᱱᱚᱣᱟ ᱨᱮᱱᱟᱜ ᱢᱩᱪᱟᱹᱫ ᱚᱠᱟ ᱞᱮᱠᱟ ᱦᱩᱭᱩᱜᱚᱜᱼᱟ? ᱱᱚᱣᱟ ᱡᱳᱴ ᱥᱚᱨᱠᱟᱨ ᱡᱟᱦᱟᱸ ᱛᱤᱦᱤᱧ ᱨᱟᱹᱯᱩᱫᱚᱜ ᱦᱚᱨ ᱨᱮ ᱢᱮᱱᱟᱜ ᱟᱠᱟᱫᱟ, ᱥᱟᱹᱨᱤᱜᱮ ᱨᱟᱹᱯᱩᱫᱚᱜᱼᱟ ᱥᱮ ᱵᱟᱝᱟ? ᱮᱠᱱᱟᱛᱷ ᱥᱤᱱᱰᱮ ᱟᱭᱟᱜ ᱡᱟᱦᱟᱸ ᱥᱤᱫᱽᱫᱷᱟᱱᱛᱚ ᱠᱟᱱ ᱛᱟᱭᱟ, ᱡᱟᱦᱟᱸ ᱠᱟᱰᱮᱨᱮ ᱦᱟᱛᱟᱣ ᱟᱠᱟᱫᱟ, ᱚᱸᱰᱮ ᱠᱷᱚᱱ ᱵᱚᱫᱚᱞ ᱠᱟᱛᱮ ᱥᱤᱵᱥᱮᱱᱟ ᱨᱮ ᱨᱩᱣᱟᱹᱲ ᱦᱤᱡᱩᱜᱼᱟ ᱥᱮ ᱩᱱᱠᱩ ᱥᱤᱵᱥᱮᱱᱟ ᱨᱮᱱ ᱵᱤᱫᱷᱟᱭᱚᱠ ᱠᱟᱛᱮ ᱵᱤᱡᱮᱯᱤ ᱨᱮᱭ ᱥᱮᱱᱚᱜᱼᱟ? ᱱᱚᱣᱟ ᱱᱤᱛ ᱧᱮᱞ ᱨᱮᱱᱟᱜ ᱠᱟᱱᱟ᱾ ᱟᱨ ᱛᱟᱭᱚᱢ ᱫᱟᱨᱟᱢ ᱫᱤᱱ ᱨᱮ ᱢᱚᱦᱟᱨᱟᱥᱴᱨᱚ ᱥᱚᱨᱠᱟᱨ ᱤᱫᱤ ᱠᱟᱛᱮ ᱚᱠᱟ ᱞᱮᱠᱟᱱᱟᱜ ᱯᱚᱞᱤᱴᱤᱠᱥ ᱧᱮᱞ ᱧᱟᱢᱚᱜᱚᱜᱼᱟ, ᱚᱱᱟ ᱦᱚᱸ ᱢᱤᱫᱴᱟᱝ ᱟᱹᱰᱤ ᱢᱟᱨᱟᱝ ᱧᱮᱞ ᱨᱮᱱᱟᱜ ᱪᱤᱛᱟᱹᱨ ᱠᱟᱱᱟ᱾ ᱱᱤᱛ ᱮᱱᱥᱤᱯᱤ ᱟᱨ ᱠᱚᱝᱜᱨᱮᱥ ᱱᱩᱠᱤᱱᱟᱜ ᱵᱷᱩᱢᱤᱠᱟ ᱚᱠᱟ ᱞᱮᱠᱟ, ᱚᱱᱟ ᱦᱚᱸ ᱟᱹᱰᱤ ᱢᱟᱨᱟᱝ ᱠᱩᱠᱞᱤ ᱠᱟᱱ ᱜᱮᱭᱟ᱾ ᱮᱱᱠᱷᱟᱱ ᱱᱚᱣᱟ ᱠᱚ ᱵᱟᱵᱚᱫ ᱛᱮ ᱟᱭᱢᱟ ᱠᱤᱪᱷᱩ ᱨᱚᱯᱚᱲ ᱨᱮᱱᱟᱜ ᱢᱟ ᱢᱮᱱᱟᱜ ᱟᱠᱟᱫ ᱜᱮ, ᱨᱚᱯᱚᱲ ᱦᱚᱸ ᱦᱩᱭᱩᱜ ᱜᱮᱭᱟ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱢᱤᱫᱴᱟᱝ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾